ᱢᱟᱹᱡᱷᱤ ᱵᱟᱵᱟ ᱠᱚᱵᱚᱱ ᱱᱤᱥᱲᱟᱹᱣ ᱜᱚᱫ ᱠᱚᱣᱟ ᱠᱟᱛᱷᱟ ᱪᱮᱛᱟᱱ ᱠᱟᱛᱷᱟ᱾ ᱱᱚᱝᱠᱟ ᱠᱚ ᱧᱩᱭᱮᱫ ᱛᱟᱞᱮᱭᱟ ᱦᱟᱺᱰᱤ ᱯᱟᱹᱣᱨᱟᱹ, ᱱᱩᱠᱩ ᱜᱮ ᱥᱚᱢᱟᱡᱽ ᱫᱚᱠᱚ ᱪᱟᱵᱟ ᱠᱮᱫᱟ᱾ ᱢᱮᱱᱠᱷᱟᱱ ᱡᱟᱦᱟᱸᱭ ᱵᱚᱱ ᱞᱟᱹᱞᱟᱹᱭ ᱠᱟᱱᱟ, ᱤᱧ ᱞᱮᱠᱟᱱ ᱦᱚᱲ ᱠᱚ ᱦᱚᱨᱚᱜ ᱵᱟᱸᱫᱮ ᱛᱮ, ᱡᱚᱢ ᱧᱩ ᱛᱮᱞᱮ ᱠᱩᱲᱟᱹᱣ ᱟᱢᱴᱟᱣ ᱟᱠᱟᱱ ᱫᱚ, ᱠᱩᱠᱞᱤ ᱪᱮᱫᱟᱜ ᱵᱟᱝ ᱦᱤᱡᱩᱜ ᱠᱟᱱᱟ, ᱵᱟᱹᱵᱩ, ᱟᱯᱮ ᱡᱟᱦᱟᱸᱭ ᱯᱮ ᱡᱚᱢ ᱧᱩ ᱟᱢᱴᱟᱣ ᱠᱮᱫ ᱫᱚ, ᱢᱟᱹᱡᱷᱤ ᱠᱚ ᱡᱟᱦᱟᱸᱭ ᱠᱚᱠᱚ ᱧᱩᱧᱩ ᱠᱟᱱᱟ, ᱱᱚᱝᱠᱟᱱ ᱠᱚ ᱪᱮᱫᱟᱜ ᱫᱚ ᱵᱟᱯᱮ ᱥᱟᱦᱟᱭᱮᱫ ᱠᱚᱣᱟ? ᱟᱯᱮ ᱢᱟ ᱫᱚᱢᱮ ᱯᱮ ᱵᱳᱜᱮ ᱫᱚ, ᱫᱚᱢᱮ ᱯᱮ ᱱᱟᱯᱟᱭ ᱯᱮ ᱧᱮᱞᱚᱜ ᱠᱟᱱ ᱫᱚ ᱦᱚᱨᱚᱜ ᱵᱟᱸᱫᱮ ᱛᱮ, ᱨᱚᱲ ᱛᱮ᱾ ᱚᱱᱟ ᱡᱚᱠᱷᱚᱱ ᱟᱺᱜᱤᱵᱷᱟᱨᱟᱢ ᱨᱮᱱᱟᱜ ᱠᱟᱛᱷᱟᱢ ᱞᱟᱹᱭᱟ, ᱛᱮᱦᱮᱧ ᱤᱧ ᱡᱟᱦᱟᱸᱭ ᱨᱚᱨᱚᱲ ᱠᱟᱱᱟ, ᱩᱱᱤ ᱦᱚᱸᱧ ᱞᱟᱹᱞᱟᱹᱭ ᱠᱟᱱᱟ, ᱮᱭᱟ, ᱯᱩᱨᱟᱹ ᱯᱩᱨᱤ ᱫᱚ ᱵᱟᱹᱧ ᱵᱟᱲᱟᱭᱟ᱾ ᱢᱤᱫᱴᱟᱝ ᱥᱚᱢᱟᱡᱽ ᱨᱮᱱᱟᱜ ᱡᱚᱠᱷᱚᱱ ᱵᱷᱟᱜᱮ ᱨᱮᱱᱟᱜ ᱮᱢ ᱩᱭᱦᱟᱹᱨᱟ, ᱟᱢ ᱛᱮ ᱟᱢ ᱪᱮᱫ ᱮᱢ ᱵᱟᱰᱟᱭᱟ ᱵᱟᱢ ᱵᱟᱰᱟᱭᱟ, ᱚᱱᱟ ᱴᱷᱟᱢ ᱴᱷᱟᱢ ᱥᱚᱫᱚᱨ ᱦᱩᱭᱩᱜ ᱛᱟᱢᱟ᱾ ᱮᱱᱠᱷᱟᱱ ᱤᱧ ᱵᱟᱹᱧ ᱵᱟᱰᱟᱭᱟ, ᱡᱟᱦᱟᱸᱭ ᱢᱟᱹᱱᱢᱤ ᱛᱮᱦᱮᱧ ᱤᱧ ᱞᱟᱹᱞᱟᱹᱭ ᱠᱟᱱ ᱫᱚ, ᱪᱮᱫ ᱤᱧ ᱞᱟᱹᱭᱟ, ᱪᱮᱫ ᱫᱤᱥᱟᱹᱧ ᱮᱢᱚᱜᱼᱟ᱾ ᱟᱨ ᱡᱟᱦᱟᱸᱭ ᱢᱟᱹᱡᱷᱤ ᱵᱟᱵᱟ ᱡᱟᱦᱟᱸᱭ ᱵᱚᱱ ᱱᱤᱥᱲᱟᱹᱣᱮ ᱠᱟᱱ ᱫᱚ, ᱟᱛᱳ ᱢᱚᱬᱮ ᱦᱚᱲ ᱠᱚᱵᱚᱱ ᱱᱤᱥᱲᱟᱹᱣ ᱠᱚᱜᱮ ᱫᱚ, ᱱᱤᱛ ᱦᱚᱸ ᱦᱚᱭᱛᱳ ᱚᱱᱠᱟᱱᱟᱜ ᱠᱚ ᱧᱩ ᱵᱟᱹᱲᱛᱤᱭᱮᱫ ᱨᱮᱦᱚᱸ, ᱩᱱᱠᱩ ᱢᱤᱫ ᱠᱟᱛᱷᱟ ᱛᱮ ᱢᱤᱫ ᱢᱩᱪᱟᱹᱫ ᱠᱷᱚᱱ ᱵᱚᱱ ᱱᱤᱥᱲᱟᱹᱣ ᱜᱚᱫ ᱠᱟᱠᱚᱣᱟ᱾ ᱥᱮ ᱚᱠᱟ ᱫᱚᱵᱚᱱ ᱥᱟᱨᱦᱟᱣ ᱛᱟᱠᱚᱣᱟ, ᱵᱟᱵᱟ, ᱟᱢ ᱞᱮᱠᱟᱱ ᱦᱚᱲ ᱥᱤᱧ ᱧᱤᱫᱟᱹ ᱵᱮᱸᱜᱮᱫ ᱠᱟᱛᱮ ᱱᱚᱜᱼᱚᱭ ᱵᱟᱯᱞᱟ ᱠᱚ, ᱵᱤᱦᱟᱹ ᱠᱚ, ᱵᱷᱟᱸᱰᱟᱱ ᱠᱚ, ᱡᱟᱦᱟᱸ ᱠᱚ ᱧᱤᱫᱟᱹ ᱵᱮᱸᱜᱮᱫ ᱦᱩᱭᱩᱜᱼᱟ, ᱱᱚᱝᱠᱟᱱᱟᱜ ᱟᱢ ᱠᱚᱢ ᱠᱟᱹᱢᱤ ᱯᱟᱨᱚᱢᱮᱫ ᱫᱚ, ᱱᱚᱣᱟ ᱫᱚ ᱟᱹᱰᱤ ᱱᱟᱯᱟᱭᱟᱜ ᱠᱟᱱᱟ᱾ ᱱᱚᱣᱟ ᱞᱟᱹᱜᱤᱫ ᱫᱚ ᱟᱢ ᱫᱚ ᱥᱟᱨᱦᱟᱣ ᱮᱢ ᱫᱚᱨᱠᱟᱨ᱾ ᱥᱟᱶᱛᱟ ᱨᱮ ᱱᱚᱝᱠᱟᱱ ᱢᱟᱹᱱᱢᱤ ᱥᱤᱧ ᱧᱤᱫᱟᱹ ᱠᱚ ᱵᱮᱸᱜᱮᱫ ᱫᱟᱲᱮᱭᱟᱜᱼᱟ, ᱱᱚᱝᱠᱟ ᱦᱮᱱᱟᱜ ᱠᱚᱛᱮ ᱱᱤᱛ ᱫᱷᱟᱹᱨᱤᱡ ᱟᱵᱚᱣᱟᱜ ᱥᱟᱶᱛᱟ ᱨᱮᱱᱟᱜ ᱠᱟᱹᱢᱤ ᱟᱹᱰᱤ ᱟᱢᱫᱟ ᱪᱟᱞᱟᱜ ᱠᱟᱱᱟ, ᱵᱟᱝᱠᱷᱟᱱ ᱫᱚ ᱵᱟᱝ ᱪᱟᱞᱟᱣ ᱠᱚᱜᱼᱟ᱾ ᱮᱱᱠᱷᱟᱱ ᱩᱱᱤᱭᱟᱜ ᱡᱟᱦᱟᱸ ᱵᱩᱜᱤᱭᱟᱜ, ᱚᱱᱟ ᱟᱢ ᱯᱤᱪᱷᱟᱹ ᱛᱩᱫ ᱦᱩᱭᱩᱜ ᱛᱟᱢᱟ᱾ ᱟᱢ ᱴᱷᱮᱱ ᱡᱩᱫᱤ ᱵᱩᱜᱤᱭᱟᱜ ᱡᱟᱦᱟᱸᱭ ᱵᱟᱢ ᱵᱟᱰᱟᱭ ᱫᱚ, ᱩᱱᱤ ᱡᱟᱦᱟᱸ ᱠᱟᱛᱷᱟᱢ ᱞᱟᱹᱞᱟᱹᱭ ᱠᱟᱱ ᱫᱚ, ᱫᱩᱲᱩᱵ ᱧᱟᱯᱟᱢ ᱨᱮᱱᱟᱜ ᱢᱤᱫᱴᱟᱝ ᱰᱟᱦᱟᱨ ᱯᱤᱪᱷᱟᱹ ᱦᱮᱡ ᱦᱩᱭᱩᱜ ᱛᱟᱵᱚᱱᱟ᱾ ᱟᱫᱚ ᱰᱟᱦᱟᱨ ᱫᱚᱢ ᱯᱤᱪᱷᱟᱹ ᱫᱚ ᱚᱠᱟ ᱛᱮᱫᱚᱢ ᱪᱟᱞᱟᱜᱼᱟ? ᱱᱚᱰᱮ ᱜᱮ ᱠᱟᱛᱷᱟ ᱦᱤᱡᱩᱜᱼᱟ᱾ ᱟᱵᱚ ᱡᱟᱦᱟᱸ ᱵᱚᱱ ᱞᱟᱹᱭᱮᱫ ᱫᱚ, ᱴᱷᱟᱹᱠᱩᱨ ᱠᱚ ᱩᱫᱩᱜ ᱟᱠᱟᱫ ᱵᱚᱱᱟ, ᱵᱚᱸᱜᱟ ᱵᱩᱨᱩ ᱠᱚ ᱩᱫᱩᱜ ᱟᱠᱟᱫ ᱵᱚᱱᱟ, ᱢᱟᱹᱡᱷᱤ ᱟᱹᱨᱤ ᱛᱮ ᱟᱢ ᱪᱟᱞᱟᱣ ᱦᱩᱭᱩᱜ ᱛᱟᱢᱟ᱾ ᱟᱢ ᱫᱚ ᱮᱴᱟᱜ ᱥᱚᱝᱜᱚᱴᱷᱚᱱ ᱫᱚ ᱠᱚᱨᱟᱣ ᱨᱮᱱᱟᱜ ᱞᱟᱹᱠᱛᱤ ᱵᱟᱹᱱᱩᱜ ᱛᱟᱢᱟ᱾ ᱢᱤᱫᱴᱟᱝ ᱡᱟᱹᱛ ᱡᱚᱠᱷᱚᱱᱮᱢ ᱵᱮᱨᱮᱫᱮ ᱞᱟᱹᱜᱤᱫ, ᱟᱭᱟᱜ ᱨᱮ ᱡᱟᱦᱟᱸ ᱨᱮᱦᱮᱫ ᱦᱮᱱᱟᱜ ᱜᱮᱭᱟ ᱱᱤᱛ ᱫᱷᱟᱹᱨᱤᱡ, ᱚᱱᱟ ᱨᱮᱦᱮᱫ ᱩᱱᱤ ᱯᱤᱪᱷᱟᱹ ᱛᱮᱫ ᱦᱩᱭᱩᱜ ᱛᱟᱭᱟ, ᱚᱠᱟᱴᱟᱜ ᱫᱚ ᱡᱚᱛᱷᱟᱛᱟ᱾ ᱚᱱᱟ ᱞᱮᱠᱟᱛᱮ ᱛᱮᱦᱮᱧ ᱡᱟᱦᱟᱸ ᱟᱵᱚ ᱵᱚᱱ ᱠᱟᱹᱢᱤ ᱠᱟᱱ ᱫᱚ ᱢᱟᱹᱡᱷᱤ ᱟᱹᱨᱤ ᱞᱮᱠᱟᱛᱮ, ᱟᱵᱚᱣᱟᱜ ᱵᱩᱜᱤᱭᱟᱜ ᱞᱟᱹᱜᱤᱫ, ᱟᱵᱚᱣᱟᱜ ᱵᱟᱹᱲᱤᱡᱟᱜ ᱥᱟᱦᱟ ᱞᱟᱹᱜᱤᱫ, ᱟᱵᱚᱣᱟᱜ ᱟᱱᱟᱴ ᱠᱚ ᱡᱟᱸᱜᱮ ᱫᱟᱨᱟᱢ ᱞᱟᱹᱜᱤᱫ, ᱡᱟᱦᱟᱸ ᱜᱮᱵᱚᱱ ᱨᱚᱯᱚᱲ ᱜᱚᱴᱟᱜ ᱠᱟᱱ, ᱠᱟᱹᱢᱤ ᱠᱟᱱ ᱫᱚᱵᱚᱱ ᱟᱵᱚᱣᱟᱜ ᱢᱟᱹᱡᱷᱤ ᱟᱹᱨᱤ ᱞᱮᱠᱟᱛᱮ, ᱤᱧ ᱫᱩᱧ ᱢᱮᱱᱟ, ᱛᱤᱱᱟᱹᱜ ᱵᱚᱱ ᱜᱟᱱᱮᱫ ᱵᱟᱵᱚᱱ ᱜᱟᱱᱮᱫ, ᱢᱮᱱᱠᱷᱟᱱ ᱫᱚ ᱜᱟᱱ ᱜᱮᱭᱟ ᱵᱚᱱ᱾ ᱪᱮᱫᱟᱜ ᱵᱚᱱ ᱜᱟᱱᱟ? ᱢᱤᱫᱴᱟᱝ ᱥᱟᱶᱛᱟ ᱨᱮᱱ ᱢᱟᱹᱱᱢᱤ ᱡᱚᱠᱷᱚᱱ ᱡᱚᱛᱚ ᱦᱚᱲᱛᱮ ᱡᱚᱠᱷᱚᱱ ᱵᱚᱦᱚᱜ ᱠᱚ ᱜᱷᱟᱢᱟᱣ ᱛᱟᱠᱚᱣᱟ, ᱢᱤᱫᱴᱟᱝ ᱵᱟᱝ ᱢᱤᱫᱴᱟᱝ ᱥᱚᱢᱚᱭ ᱩᱱᱠᱩᱣᱟᱜ ᱵᱚᱦᱚᱜ ᱨᱮ, ᱦᱟᱛᱟᱝ ᱨᱮ ᱱᱤᱭᱟᱹ ᱵᱩᱫᱽᱫᱷᱤ ᱫᱤᱥᱟᱹ ᱫᱚ ᱩᱰᱩᱠᱚᱜ ᱜᱮᱭᱟ, ᱵᱩᱜᱤᱭᱟᱜ ᱫᱚᱠᱚ ᱧᱟᱢ ᱜᱮᱭᱟ᱾ ᱱᱤᱭᱟᱹ ᱥᱩᱫᱷᱩ ᱯᱟᱹᱛᱭᱟᱹᱣ ᱫᱚᱦᱚᱭ ᱛᱟᱵᱚᱱ ᱯᱮ᱾ ᱢᱟᱹᱱᱢᱤ ᱡᱚᱠᱷᱚᱱ ᱪᱟᱨᱪᱟᱣᱟ ᱱᱟᱱᱟ ᱦᱩᱱᱟᱹᱨ ᱠᱟᱛᱷᱟ, ᱨᱟᱯᱟᱪᱟᱜ ᱛᱟᱞᱟ ᱛᱮᱜᱮ ᱵᱩᱜᱤᱭᱟᱜ ᱫᱚᱠᱚ ᱧᱟᱢᱟ᱾ ᱟᱨ ᱱᱚᱣᱟ ᱰᱟᱦᱟᱨ ᱛᱮ ᱡᱩᱫᱤ ᱟᱵᱚ ᱵᱚᱱ ᱛᱟᱲᱟᱢᱟ, ᱮᱱᱠᱷᱟᱱ ᱵᱚᱱ ᱧᱟᱢ ᱜᱮᱭᱟ, ᱱᱤᱭᱟᱹ ᱢᱤᱫᱴᱟᱝ ᱯᱟᱹᱛᱭᱟᱹᱣ ᱫᱚᱦᱚᱭ ᱦᱩᱭᱩᱜᱼᱟ᱾ ᱱᱚᱣᱟ ᱨᱮ ᱢᱤᱫᱴᱟᱝ ᱠᱟᱛᱷᱟ ᱦᱤᱡᱩᱜᱼᱟ, ᱢᱤᱫ ᱯᱟᱦᱴᱟ ᱫᱚᱵᱚᱱ ᱛᱷᱩᱛᱤ ᱵᱤᱱᱛᱤ ᱵᱟᱠᱷᱮᱲ ᱛᱮᱵᱚᱱ ᱞᱟᱹᱭᱟ, ᱱᱚᱣᱟ ᱫᱚ ᱵᱚᱸᱜᱟ ᱟᱹᱛᱩ ᱰᱟᱦᱟᱨ ᱠᱟᱱᱟ᱾ ᱮᱱᱠᱷᱟᱱ ᱤᱧ ᱞᱮᱠᱟᱱ ᱚᱞᱚᱜ ᱟᱱ ᱦᱚᱲ, ᱡᱟᱦᱟᱸ ᱞᱮᱠᱟ ᱜᱮ ᱛᱷᱚᱲᱟ ᱵᱚᱦᱩᱛ ᱤᱧ ᱥᱮᱬᱟ ᱟᱠᱟᱫ, ᱤᱧ ᱞᱮᱠᱟᱱ ᱦᱚᱲ ᱥᱟᱶᱛᱟ ᱨᱮ ᱦᱮᱱᱟᱜ ᱠᱚᱣᱟ, ᱞᱟᱹᱭᱫᱟ, "ᱦᱮᱸ, ᱟᱢ ᱫᱚᱢ ᱧᱮᱞ ᱜᱚᱫ ᱞᱮᱫᱟ, ᱵᱚᱸᱜᱟ ᱠᱚ ᱡᱩᱛ ᱞᱮᱫᱟ, ᱩᱯᱨᱩᱢ ᱛᱷᱩᱛᱤᱢ ᱥᱮᱬᱟ ᱜᱚᱫ ᱠᱮᱫ ᱫᱚ, ᱩᱱ ᱥᱚᱢᱚᱭ ᱫᱚᱢ ᱛᱟᱦᱮᱸ ᱠᱟᱱᱟ᱾" ᱮᱱᱠᱷᱟᱱ ᱟᱵᱚ ᱡᱟᱦᱟᱸᱭ ᱚᱱᱠᱟᱱ ᱵᱚᱱ ᱠᱟᱛᱷᱟ ᱵᱚᱱ ᱞᱟᱹᱭᱮᱫ ᱫᱚ, ᱩᱱᱠᱩ ᱦᱚᱸᱵᱚᱱ ᱪᱚᱢᱠᱟᱣ ᱜᱚᱫᱚᱜ ᱠᱟᱱᱟ᱾ ᱱᱩᱭ ᱢᱟᱭᱟ ᱪᱟᱹᱠᱨᱤ ᱫᱚ, ᱱᱩᱭ ᱢᱟᱭᱟ ᱚᱞᱚᱜ ᱟᱱ ᱦᱚᱲ ᱠᱟᱱ ᱫᱚᱭ, ᱱᱩᱭᱟᱜ ᱢᱟᱭᱟ ᱯᱟᱠᱟ ᱚᱲᱟᱜ ᱦᱮᱱᱟᱜ ᱛᱟᱭ ᱫᱚ, ᱱᱩᱭᱟᱜ ᱢᱟᱭᱟ ᱢᱚᱴᱚᱨ ᱥᱟᱭᱠᱮᱞ ᱦᱮᱱᱟᱜ ᱛᱟᱭ ᱫᱚ, ᱱᱩᱭᱟᱜ ᱢᱟᱭᱟ ᱯᱩᱱ ᱪᱟᱠᱟ ᱜᱟᱹᱰᱤ ᱦᱮᱱᱟᱜ ᱛᱟᱭ ᱫᱚ, ᱛᱟᱭ ᱛᱚ ᱱᱚᱝᱠᱟᱱᱟᱜ ᱠᱟᱛᱷᱟᱭ ᱞᱟᱹᱭ ᱞᱟᱹᱜᱤᱫ ᱫᱚ ᱤᱧ ᱫᱚ ᱪᱮᱫ ᱫᱩᱧ ᱞᱟᱹᱭ ᱨᱩᱣᱟᱹᱲᱟ? ᱤᱧ ᱫᱩᱧ ᱞᱟᱹᱭᱟ, ᱞᱟᱹᱭ ᱨᱩᱣᱟᱹᱲ ᱨᱮᱱᱟᱜ ᱰᱟᱦᱟᱨ ᱦᱮᱱᱟᱜ ᱟᱠᱟᱫᱟ, ᱫᱟᱲᱮ ᱦᱮᱱᱟᱜ ᱟᱠᱟᱫᱟ ᱟᱢ ᱴᱷᱮᱱ᱾ ᱪᱮᱫ ᱮᱢ ᱞᱟᱹᱭᱟ? ᱫᱷᱚᱨᱚᱢ ᱨᱮᱱᱟᱜ ᱢᱩᱞ ᱛᱮᱛᱮᱫ ᱠᱟᱛᱷᱟ ᱞᱟᱹᱭ ᱦᱩᱭᱩᱜ ᱛᱟᱢᱟ᱾ ᱫᱷᱚᱨᱚᱢ ᱫᱚ ᱪᱮᱫ ᱠᱟᱱᱟ, ᱱᱚᱣᱟ ᱱᱤᱭᱮ ᱟᱵᱚ ᱛᱟᱞᱟᱨᱮ ᱟᱭᱢᱟ ᱞᱮᱠᱟᱱ ᱨᱟᱯᱟᱪᱟᱜ ᱢᱮᱱᱟᱜ ᱨᱮᱦᱚᱸ, ᱤᱧ ᱡᱚᱛᱚ ᱴᱩᱠᱩᱧ ᱵᱟᱲᱟᱭᱟ, ᱵᱤᱱᱛᱤ ᱵᱟᱠᱷᱮᱲ ᱪᱚᱴ ᱠᱷᱚᱡ ᱯᱷᱮᱰ ᱫᱷᱟᱹᱨᱤᱡ ᱵᱟᱹᱧ ᱵᱟᱲᱟᱭ ᱨᱮᱦᱚᱸ, ᱫᱷᱚᱨᱚᱢ ᱫᱚ ᱢᱤᱫᱴᱟᱝ ᱫᱟᱲᱮ ᱠᱟᱱᱟ, ᱢᱤᱫᱴᱟᱝ ᱫᱟᱲᱮ ᱥᱟᱫᱷᱟᱣ ᱨᱮᱱᱟᱜ ᱠᱟᱹᱢᱤ ᱦᱚᱨᱟ ᱠᱟᱱᱟ᱾ ᱛᱮᱦᱮᱧ ᱡᱟᱦᱟᱸᱭ ᱟᱵᱚ ᱢᱟᱨᱟᱝ ᱵᱩᱨᱩ ᱡᱟᱦᱮᱨ ᱟᱭᱳ ᱵᱚᱱ ᱟᱹᱱᱦᱟᱹᱭ ᱠᱚᱫᱚ, ᱚᱱᱟ ᱵᱚᱸᱜᱟ ᱫᱟᱲᱮ ᱵᱚᱱ ᱥᱟᱫᱷᱟᱣ ᱫᱟ᱾ ᱚᱱᱟ ᱵᱚᱸᱜᱟ ᱫᱟᱲᱮᱢ ᱥᱟᱫᱷᱟᱣ ᱞᱮᱠᱷᱟᱱ, ᱚᱱᱟ ᱵᱚᱸᱜᱟ ᱫᱟᱲᱮ ᱟᱝᱲᱳ ᱦᱤᱡᱩᱜᱼᱟ᱾ ᱚᱱᱟ ᱟᱝᱲᱳ ᱦᱮᱡ ᱞᱮᱱᱠᱷᱟᱱ ᱤᱧᱟᱹᱜ ᱦᱚᱲᱢᱚ ᱨᱮ, ᱟᱢᱟᱜ ᱦᱚᱲᱢᱚ ᱨᱮ, ᱡᱚᱛᱚ ᱦᱚᱲᱟᱜ ᱦᱚᱲᱢᱚ ᱨᱮ ᱚᱱᱟ ᱡᱚᱠᱷᱚᱱ ᱟᱴᱠᱟᱜᱼᱟ, ᱛᱟᱦᱚᱞᱮ ᱠᱷᱟᱱ ᱜᱮ ᱩᱱᱠᱩ ᱢᱟᱹᱱᱢᱤᱭᱟᱜ ᱦᱟᱛᱟᱝ ᱫᱚ ᱞᱟᱥᱮᱨᱚᱜᱼᱟ᱾ ᱛᱮᱦᱮᱧᱟᱜ ᱵᱤᱜᱽᱜᱟᱱ ᱨᱮᱱᱟᱜ ᱡᱩᱜᱽ ᱛᱮᱫᱚ ᱵᱟᱠᱚ ᱯᱟᱹᱛᱭᱟᱹᱜᱼᱟ᱾ ᱚᱸᱰᱮ ᱦᱚᱸᱭ ᱢᱮᱛᱟᱢᱟ, "ᱦᱮᱸ, ᱟᱢ ᱧᱮᱞ ᱧᱟᱢ ᱞᱮᱫᱟ, ᱢᱟᱥᱮ ᱩᱫᱩᱜ ᱤᱧ ᱢᱮ᱾" ᱟᱨ ᱱᱮᱛᱟᱨ ᱫᱚ ᱤᱝᱨᱮᱡᱤ ᱨᱚᱲ ᱠᱚᱵᱚᱱ ᱥᱮᱬᱟ ᱟᱠᱟᱫᱟ, ᱞᱟᱹᱭᱫᱟᱭ, "ᱪᱮᱞᱮᱧᱡᱽ ᱤᱧ ᱮᱢᱟᱢ ᱠᱟᱱᱟ, ᱵᱟᱢ ᱩᱫᱩᱜ ᱫᱟᱲᱮᱭᱟᱹᱧᱟ᱾" ᱦᱟᱭ ᱨᱮ, ᱪᱮᱞᱮᱧᱡᱽ ᱤᱧ ᱠᱟᱱ ᱫᱚ, ᱟᱫᱚᱧ ᱪᱤᱠᱟᱹᱭᱮᱭᱟ ᱱᱩᱭ ᱫᱚ? ᱢᱮᱱᱠᱷᱟᱱ ᱥᱮᱬᱟ ᱥᱮᱬᱟ ᱯᱚᱱᱰᱤᱛ ᱠᱚ ᱪᱮᱫ ᱠᱚ ᱞᱟᱹᱭᱫᱟ? ᱟᱵᱚ ᱵᱚᱱ ᱵᱟᱲᱟᱭᱟ, ᱵᱷᱟᱨᱚᱛ ᱫᱤᱥᱚᱢ ᱨᱮ ᱱᱤᱛᱚᱜ ᱫᱷᱟᱹᱨᱤᱡ ᱛᱮ ᱫᱤᱠᱩ ᱠᱷᱚᱱ ᱦᱚᱸ ᱡᱩᱫᱤ ᱵᱩᱜᱤᱭᱟᱜ ᱵᱩᱫᱽᱫᱷᱤ ᱦᱮᱱᱟᱜ ᱟᱠᱟᱫᱟ, ᱚᱱᱟ ᱟᱵᱚ ᱦᱟᱛᱟᱣ ᱦᱩᱭᱩᱜ ᱛᱟᱵᱚᱱᱟ᱾ ᱩᱱᱠᱩ ᱪᱮᱫ ᱠᱚ ᱞᱟᱹᱭᱫᱟ ᱟᱨ ᱟᱵᱚᱨᱮᱱ ᱥᱮᱫᱟᱭ ᱨᱮᱱ ᱦᱟᱯᱲᱟᱢ ᱠᱚ ᱡᱟᱦᱟᱸ ᱰᱟᱦᱟᱨ ᱠᱚ ᱩᱫᱩᱜ ᱟᱠᱟᱫᱟ, ᱚᱱᱟᱨᱮ ᱪᱮᱫ ᱵᱩᱜᱤᱭᱟᱜ ᱦᱮᱱᱟᱜᱼᱟ, ᱚᱸᱰᱮ ᱠᱷᱚᱱ ᱵᱟᱱᱟᱨ ᱛᱩᱞᱟᱹᱡᱚᱠᱷᱟ ᱠᱟᱛᱮ ᱟᱵᱚᱣᱟᱜ ᱚᱱᱛᱚᱨ ᱨᱮ ᱢᱤᱫᱴᱟᱝ ᱫᱤᱞ ᱟᱹᱜᱩ ᱦᱩᱭᱩᱜᱼᱟ, ᱫᱟᱲᱮ ᱟᱹᱜᱩ ᱦᱩᱭᱩᱜᱼᱟ, ᱚᱱᱟ ᱪᱮᱛᱟᱱ ᱨᱮ ᱟᱵᱚ ᱨᱚᱲ ᱦᱩᱭᱩᱜ ᱛᱟᱵᱚᱱᱟ᱾ ᱛᱟᱦᱚᱞᱮ ᱠᱷᱟᱱ ᱫᱚ ᱛᱮᱦᱮᱧ ᱡᱟᱦᱟᱸ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱪᱟᱞᱟᱜ ᱠᱟᱱ ᱫᱚ, ᱟᱭᱢᱟ ᱦᱚᱲ ᱜᱮ ᱦᱮᱱᱟᱜ ᱵᱚᱱᱟ, ᱞᱟᱹᱭᱫᱟᱭ, "ᱟᱛᱳ ᱨᱮᱫᱚ ᱟᱞᱚ ᱥᱮᱢ ᱨᱚᱲᱟ, ᱱᱤᱛᱚᱜ ᱫᱚ ᱡᱟ ᱠᱚ ᱡᱩᱢᱤᱫ ᱟᱠᱟᱱᱟ, ᱴᱷᱤᱠ ᱜᱚᱫ ᱠᱟᱢᱟᱭ ᱦᱟᱸᱜ, ᱟᱢ ᱫᱚ ᱛᱷᱤᱨ ᱠᱚᱜ ᱢᱮᱥᱮ᱾" ᱢᱮᱥᱟ ᱫᱚᱭ ᱢᱮᱥᱟᱭᱮᱱᱟ, ᱢᱮᱱᱠᱷᱟᱱ ᱚᱱᱛᱚᱨ ᱯᱮᱨᱮᱡ ᱠᱩᱥᱤᱭᱟᱛᱮ ᱫᱚ ᱵᱟᱭ ᱢᱮᱥᱟ ᱟᱠᱟᱱᱟ᱾ ᱪᱮᱫᱟᱜ ᱵᱟᱭ ᱞᱟᱹᱭᱫᱟ? ᱞᱟᱹᱭᱫᱟ, "ᱱᱩᱠᱩ ᱡᱟᱭ ᱨᱳᱜᱟᱹᱣ ᱨᱳᱜᱟᱹᱣ ᱫᱟᱠᱚ ᱱᱮᱛᱟᱨ ᱫᱚ᱾ ᱟᱢ ᱵᱩᱜᱤᱢ ᱠᱟᱹᱢᱤ ᱠᱟᱱᱟ, ᱚᱱᱟ ᱫᱚᱭ ᱢᱮᱛᱟᱜ ᱛᱟᱢᱟ ᱨᱳᱜᱟᱹᱣ ᱨᱳᱜᱟᱹᱣ ᱫᱟᱭ᱾ ᱢᱟᱱᱮ ᱵᱷᱟᱜᱮ ᱢᱮᱫ ᱛᱮᱫᱚ ᱱᱤᱛ ᱦᱚᱸ ᱟᱹᱣᱨᱤ ᱧᱮᱞᱟᱭ᱾ ᱫᱤᱠᱩ ᱡᱟᱦᱟᱸ ᱢᱮᱫ ᱛᱮ ᱧᱮᱞᱮᱫ ᱛᱟᱢᱟᱭ, ᱚᱱᱟ ᱢᱮᱫ ᱛᱮᱜᱮ ᱟᱢᱤᱡ ᱥᱟᱶᱛᱟ ᱨᱤᱱᱤᱡ ᱦᱚᱲ ᱦᱚᱸᱭ ᱧᱮᱧᱮᱞ ᱠᱟᱱᱟ᱾ ᱚᱱᱟ ᱞᱮᱠᱟᱛᱮ ᱫᱟᱨᱮ ᱯᱚᱲᱮ ᱠᱟᱹᱡ ᱫᱷᱮᱥᱱᱟ ᱨᱮ ᱦᱮᱱᱟᱭ ᱠᱟᱫᱮᱭᱟ, ᱱᱟᱦᱮᱞ ᱵᱚᱴᱟᱭ ᱡᱟᱜ ᱟᱠᱟᱫᱟ᱾ ᱮᱱᱠᱷᱟᱱ ᱜᱮ ᱟᱢ ᱡᱚᱠᱷᱚᱱ ᱠᱩᱞᱤᱢ ᱫᱚᱦᱚᱭᱟ, "ᱭᱟ, ᱤᱧ ᱦᱚᱸᱧ ᱛᱟᱦᱮᱸ ᱠᱟᱱᱟ ᱛᱚ, ᱵᱟᱹᱧ ᱛᱟᱦᱮᱸ ᱠᱟᱱᱟ, ᱢᱟᱥᱮ ᱞᱟᱹᱭ ᱢᱮ?" ᱦᱮᱸ, ᱛᱟᱦᱮᱸ ᱠᱟᱱᱟ᱾ ᱟᱪᱪᱷᱟ, ᱟᱞᱚᱯᱮ ᱨᱳᱦᱮᱫᱮᱭᱟ ᱱᱩᱭ ᱫᱚ᱾ ᱱᱚᱝᱠᱟ ᱠᱟᱛᱮ ᱤᱧ ᱞᱮᱠᱟ ᱱᱚᱝᱠᱟᱱ ᱦᱚᱲ ᱥᱟᱶᱛᱟ ᱨᱮ ᱦᱮᱱᱟᱜ ᱞᱮᱜᱮᱭᱟ, ᱯᱟᱨᱚᱢ ᱨᱮᱱᱟᱜ ᱞᱮ ᱨᱤᱠᱟᱹᱭᱮᱫᱟ᱾ ᱠᱩᱥᱤ ᱥᱟᱹᱛ ᱡᱤᱣᱤ ᱞᱚᱜ ᱠᱟᱱ ᱛᱤᱧᱟ, ᱢᱮᱫ ᱫᱟᱜ ᱡᱚᱨᱚᱜ ᱠᱟᱱ ᱛᱤᱧᱟ, ᱱᱚᱝᱠᱟᱱᱟᱜ ᱫᱚ ᱟᱹᱣᱨᱤ ᱦᱩᱭᱩᱜᱼᱟ᱾ ᱪᱮᱫᱟᱜ ᱵᱟᱝ ᱦᱩᱭᱩᱜ ᱠᱟᱱᱟ? ᱟᱭᱢᱟ ᱞᱮᱠᱟᱱ ᱠᱟᱨᱚᱱ ᱦᱮᱱᱟᱜᱼᱟ᱾ ᱱᱤᱭᱟᱹ ᱨᱮ ᱡᱟᱦᱟᱸ ᱠᱟᱛᱷᱟᱧ ᱮᱛᱚᱦᱚᱵ ᱞᱮᱫ ᱛᱟᱦᱮᱸᱫ, ᱫᱤᱠᱩ ᱠᱟᱱ ᱨᱮᱦᱚᱸᱭ, ᱯᱟᱲᱦᱟᱣ ᱧᱟᱢ ᱟᱠᱟᱫ ᱛᱟᱭ, ᱫᱷᱟᱹᱨᱛᱤ ᱨᱮᱱ ᱢᱟᱹᱱᱢᱤ ᱠᱚ ᱢᱟᱱᱟᱣᱮ ᱠᱟᱱᱟ, ᱩᱱᱤᱭᱟᱜ ᱠᱟᱛᱷᱟ ᱦᱚᱸ ᱟᱵᱚ ᱵᱟᱰᱟᱭ ᱦᱩᱭᱩᱜ ᱛᱟᱵᱚᱱᱟ᱾ ᱪᱮᱫ ᱵᱟᱰᱟᱭ ᱦᱩᱭᱩᱜ ᱛᱟᱵᱚᱱᱟ? ᱥᱚᱨᱵᱚᱯᱚᱞᱞᱤ ᱨᱟᱫᱷᱟᱠᱨᱤᱥᱱᱚᱱ ᱢᱤᱫᱴᱮᱱ ᱠᱟᱛᱷᱟᱭ ᱞᱟᱹᱭ ᱠᱟᱫᱟ, ᱱᱚᱣᱟ ᱚᱣᱟᱝ ᱨᱮ, ᱫᱷᱩᱲᱤ ᱫᱷᱟᱹᱨᱛᱤ ᱨᱮ ᱡᱟᱦᱟᱸ ᱵᱚᱱ ᱧᱮᱞ ᱧᱟᱢᱮᱫ ᱫᱚ, ᱚᱱᱟ ᱛᱟᱭᱱᱚᱢ ᱨᱮ ᱟᱨ ᱢᱤᱫᱴᱮᱱ ᱫᱟᱲᱮ ᱦᱮᱱᱟᱜ ᱟᱠᱟᱫᱟ᱾ ᱚᱱᱟ ᱫᱟᱲᱮ ᱫᱚ ᱪᱮᱫ ᱠᱟᱱᱟ? ᱟᱛᱢᱟ ᱫᱟᱲᱮ ᱠᱟᱱᱟ᱾ ᱚᱱᱟ ᱟᱛᱢᱟ ᱫᱟᱲᱮ ᱡᱩᱫᱤᱢ ᱥᱟᱫᱷᱟᱣᱟ, ᱚᱱᱟ ᱦᱤᱡᱩᱜᱼᱟ, ᱟᱢᱟᱜ ᱚᱱᱛᱚᱨ ᱡᱤᱣᱤ ᱥᱟᱞᱟᱜ ᱵᱷᱮᱫᱟᱜᱼᱟ᱾ ᱟᱢ ᱴᱷᱮᱱ ᱦᱚᱸ ᱢᱤᱫᱴᱟᱝ ᱵᱚᱸᱜᱟ ᱫᱟᱲᱮ ᱦᱮᱱᱟᱜ ᱟᱠᱟᱫᱟ, ᱚᱱᱟ ᱥᱟᱞᱟᱜ ᱡᱩᱫᱤ ᱡᱚᱯᱲᱟᱣ ᱡᱩᱛᱩᱜᱼᱟ, ᱡᱩᱫᱤ ᱥᱟᱹᱜᱟᱹᱭ ᱡᱩᱛᱩᱜᱼᱟ, ᱟᱢ ᱴᱷᱮᱱ ᱡᱟᱦᱟᱸ ᱦᱮᱱᱟᱜ ᱟᱠᱟᱫᱟ, ᱜᱩᱱ ᱠᱚ ᱦᱮᱱᱟᱜ ᱟᱠᱟᱫᱟ, ᱚᱱᱟ ᱵᱚᱨᱠᱮᱛᱚᱜ ᱛᱟᱢᱟ, ᱦᱟᱨᱟᱜ ᱛᱟᱢᱟ, ᱵᱩᱨᱩᱜ ᱛᱟᱢᱟ, ᱵᱚᱦᱚᱜ ᱦᱟᱛᱟᱝ ᱡᱟᱦᱟᱸ ᱦᱮᱱᱟᱜ ᱛᱟᱢᱟ, ᱚᱱᱟ ᱞᱟᱥᱮᱨᱚᱜ ᱛᱟᱢᱟ᱾ ᱛᱮᱦᱮᱧ ᱴᱷᱤᱠ ᱚᱱᱠᱟᱱᱟᱜ ᱜᱮ ᱢᱤᱫᱴᱟᱝ ᱩᱫᱩᱜ ᱠᱟᱜ ᱵᱚᱱᱟ, ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱱᱠᱟᱭ ᱩᱫᱩᱜ ᱠᱟᱜ ᱵᱚᱱᱟ᱾ ᱢᱮᱱᱠᱷᱟᱱ ᱤᱧ ᱟᱢ ᱪᱮᱫ ᱞᱟᱝ ᱞᱟᱹᱭᱫᱟ? ᱭᱟ, ᱯᱚᱱᱰᱤᱛ ᱨᱚᱜᱷᱩᱱᱟᱛᱷ ᱢᱩᱨᱢᱩ ᱛᱚ ᱛᱤᱱᱟᱹᱜ ᱰᱤᱜᱽᱨᱤ ᱛᱟᱦᱮᱸ ᱠᱟᱱ ᱛᱟᱭᱟ ᱭᱟ? ᱤᱧ ᱮᱢᱮᱧ ᱯᱟᱥ ᱠᱟᱫᱟ, ᱮᱢᱮᱧ ᱯᱟᱥ ᱠᱟᱫᱟ᱾ ᱰᱤᱜᱽᱨᱤ ᱫᱚᱵᱚᱱ ᱵᱤᱪᱟᱹᱨᱮ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱵᱚᱸᱜᱟ ᱞᱮᱠᱟᱱ ᱦᱚᱲ᱾ ᱪᱮᱫ ᱮ ᱩᱫᱩᱜ ᱠᱟᱜ ᱵᱚᱱᱟ? ᱚᱱᱛᱚᱨ ᱡᱤᱣᱤ ᱱᱩᱱᱟᱹᱜ ᱮ ᱨᱟᱜ ᱞᱮᱫ ᱛᱟᱭᱟ᱾ ᱟᱵᱚᱨᱮᱱ ᱡᱟᱦᱟᱸᱭ ᱡᱟᱦᱮᱨ ᱵᱚᱸᱜᱟ ᱠᱚ ᱦᱮᱱᱟᱜ ᱛᱟᱭᱟ, ᱩᱱᱠᱩ ᱴᱷᱮᱱ ᱮ ᱨᱟᱜ ᱞᱮᱫ ᱛᱟᱦᱮᱸᱫ᱾ ᱥᱤᱧ ᱧᱤᱫᱟᱹᱭ ᱨᱟᱜ ᱞᱮᱫᱟ᱾ ᱩᱱᱨᱮ ᱢᱟᱨᱟᱝ ᱵᱩᱨᱩᱭ ᱞᱟᱹᱭ ᱟᱫᱮᱭᱟ, ᱠᱩᱠᱢᱩ ᱟᱫᱮᱭᱟᱭ, ᱟᱢ ᱧᱟᱢ ᱧᱟᱢ ᱵᱟᱨᱭᱟ ᱵᱚᱸᱜᱟᱭ ᱠᱩᱞᱟᱫ ᱠᱤᱱᱟ, ᱠᱩᱞ ᱠᱮᱫ ᱠᱤᱱᱟ, ᱵᱤᱫᱩ ᱟᱨ ᱪᱟᱸᱫᱟᱱ᱾ ᱱᱩᱠᱤᱱ ᱜᱮ ᱠᱟᱱᱟ ᱠᱤᱱ ᱚᱱᱚᱞ ᱵᱚᱸᱜᱟ᱾ ᱱᱩᱠᱤᱱ ᱴᱷᱮᱱ ᱟᱢ ᱡᱚᱛᱚ ᱵᱤᱫᱽᱫᱟᱹ ᱵᱩᱫᱽᱫᱷᱤᱢ ᱥᱟᱧᱪᱟᱣ ᱡᱚᱝᱟ, ᱧᱟᱢ ᱡᱚᱝᱟ, ᱟᱨ ᱚᱱᱟ ᱛᱮᱜᱮ ᱟᱢ ᱯᱟᱹᱨᱥᱤᱢ ᱥᱤᱨᱡᱟᱹᱣ ᱫᱟᱲᱮᱭᱟᱜᱼᱟ, ᱚᱞᱮᱢ ᱥᱤᱨᱡᱟᱹᱣ ᱫᱟᱲᱮᱭᱟᱜᱼᱟ᱾ ᱛᱮᱦᱮᱧᱟᱜ ᱵᱤᱜᱽᱜᱟᱱ ᱨᱮᱱᱟᱜ ᱡᱩᱜᱽ ᱨᱮ ᱟᱵᱚ ᱵᱚᱱ ᱯᱟᱹᱛᱭᱟᱹᱜᱼᱟ? ᱵᱟᱵᱚᱱ ᱯᱟᱹᱛᱭᱟᱹᱜᱼᱟ᱾ ᱵᱤᱜᱽᱜᱟᱱ ᱫᱚ ᱵᱟᱵᱚᱱ ᱵᱩᱡᱷᱟᱹᱣ ᱠᱟᱫᱟ, ᱢᱮᱱᱠᱷᱟᱱ ᱟᱫᱷᱭᱟᱛᱢᱤᱠ ᱵᱤᱜᱽᱜᱟᱱ ᱫᱚ ᱵᱟᱵᱚᱱ ᱵᱩᱡᱷᱟᱹᱣ ᱞᱟᱹᱜᱤᱫᱚᱜ ᱠᱟᱱᱟ᱾ ᱚᱱᱟᱨᱮ ᱢᱤᱫᱴᱟᱝ ᱥᱚᱨᱵᱚᱯᱚᱞᱞᱤ ᱨᱟᱫᱷᱟᱠᱨᱤᱥᱱᱚᱱ ᱠᱟᱛᱷᱟᱭ ᱞᱟᱹᱭ ᱠᱮᱫᱟ, ᱟᱢᱮᱢ ᱥᱟᱫᱷᱟᱣ ᱞᱮᱠᱷᱟᱱ, ᱢᱤᱫᱴᱟᱝ ᱢᱟᱹᱱᱢᱤ ᱡᱩᱫᱤ ᱥᱟᱫᱷᱟᱣᱟᱭ, ᱮᱠᱫᱚᱢ ᱡᱤᱣᱤ ᱡᱩᱫᱤ ᱪᱷᱚᱴᱯᱚᱴᱟᱜ ᱛᱟᱭᱟ, ᱢᱤᱫᱴᱟᱝ ᱞᱟᱹᱜᱤᱫ ᱛᱮ ᱡᱩᱫᱤ ᱩᱱᱤ ᱡᱤᱣᱤ ᱡᱩᱫᱤ ᱪᱷᱚᱴᱯᱚᱴᱟᱜ ᱛᱟᱭᱟ, ᱢᱤᱫᱴᱟᱝ ᱵᱚᱸᱜᱟ ᱫᱟᱲᱮ ᱩᱱᱤ ᱴᱷᱮᱱ ᱦᱤᱡᱩᱜᱼᱟ᱾ ᱚᱱᱟ ᱵᱚᱸᱜᱟ ᱫᱟᱲᱮ ᱜᱮ ᱩᱱᱤ ᱰᱟᱦᱟᱨᱮ ᱧᱟᱢ ᱦᱚᱪᱚᱭᱮᱭᱟ᱾ ᱚᱱᱟ ᱫᱚ ᱟᱫᱷᱩᱱᱤᱠ ᱵᱤᱜᱽᱜᱟᱱ ᱨᱮᱱᱟᱜ ᱡᱩᱠᱛᱤᱵᱟᱫᱤ ᱵᱤᱜᱽᱜᱟᱱ ᱛᱮᱫᱚ ᱚᱦᱚᱢ ᱵᱮᱠᱠᱷᱟ ᱠᱮᱭᱟ᱾ ᱛᱟᱦᱞᱮ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱦᱚᱲ ᱚᱱᱠᱟᱱ ᱡᱤᱣᱤ ᱪᱷᱚᱴᱯᱚᱴᱟᱣ ᱞᱮᱱ ᱛᱟᱭ ᱛᱮ ᱚᱱᱠᱟᱱ ᱵᱚᱸᱜᱟ ᱵᱩᱨᱩᱭ ᱧᱟᱢ ᱞᱮᱫ ᱠᱤᱱᱟ, ᱩᱱᱠᱤᱱᱟᱜ ᱫᱤᱞ ᱫᱟᱲᱮ ᱛᱮᱜᱮ ᱛᱮᱦᱮᱧ ᱚᱞᱪᱤᱠᱤ ᱯᱟᱹᱨᱥᱤ ᱥᱤᱨᱡᱟᱹᱣ ᱞᱮᱫ ᱛᱟᱦᱮᱸᱫ, ᱚᱞᱮ ᱥᱤᱨᱡᱟᱹᱣ ᱞᱮᱫ ᱛᱟᱦᱮᱸᱫ᱾ ᱱᱚᱣᱟ ᱫᱚ ᱛᱮᱦᱮᱧᱟᱜ ᱞᱚᱲᱚ ᱵᱚᱲᱚ ᱡᱩᱫᱤᱢ ᱞᱟᱹᱭᱟ, ᱞᱚᱲᱚ ᱵᱚᱲᱚ ᱵᱤᱜᱽᱜᱟᱱ ᱛᱮᱫᱚ ᱱᱚᱣᱟ ᱫᱚ ᱵᱟᱠᱠᱷᱟ ᱵᱟᱭ ᱜᱟᱱᱚᱜᱼᱟ᱾ ᱱᱚᱣᱟ ᱫᱚᱠᱚ ᱢᱮᱛᱟᱜ ᱠᱟᱱᱟ ᱤᱱᱴᱩᱭᱥᱚᱱ ᱞᱮᱵᱮᱞ᱾ ᱤᱱᱴᱩᱭᱥᱚᱱ ᱞᱮᱵᱮᱞ ᱫᱚ ᱥᱟᱫᱷᱟᱨᱚᱱ ᱡᱩᱠᱛᱤ ᱵᱤᱜᱽᱜᱟᱱ ᱛᱮᱫᱚ ᱵᱟᱭ ᱵᱤᱥᱞᱮᱥᱚᱱᱚᱜᱼᱟ᱾ ᱱᱚᱣᱟ ᱵᱟᱰᱟᱭ ᱠᱟᱛᱟ ᱵᱚᱱ ᱯᱮ᱾ ᱯᱚᱱᱰᱤᱛ ᱨᱚᱜᱷᱩᱱᱟᱛᱷ ᱢᱩᱨᱢᱩ ᱢᱤᱫᱴᱟᱝ ᱦᱚᱲᱮ ᱛᱟᱦᱮᱸ ᱠᱟᱱᱟ, ᱡᱟᱦᱟᱸᱭᱟᱜ ᱫᱚ ᱰᱤᱜᱽᱨᱤ ᱫᱚ ᱤᱧ ᱟᱢ ᱠᱷᱚᱱ ᱫᱚ ᱠᱚᱢ ᱜᱮ ᱛᱟᱦᱮᱸ ᱠᱟᱱ ᱛᱟᱭᱟ, ᱢᱮᱱᱠᱷᱟᱱ ᱩᱱᱤ ᱡᱟᱦᱟᱸ ᱵᱚᱸᱜᱟ ᱞᱟᱹᱜᱤᱫ ᱮ ᱨᱟᱜ ᱞᱮᱫ ᱛᱟᱦᱮᱸᱫ, ᱡᱟᱦᱟᱸ ᱞᱟᱹᱜᱤᱫ ᱛᱮ ᱩᱱᱤ ᱤᱱᱴᱩᱭᱥᱚᱱ ᱞᱮᱵᱮᱞ ᱨᱮ ᱨᱟᱠᱟᱵ ᱞᱮᱱ ᱛᱟᱦᱮᱸᱫ, ᱚᱱᱟ ᱠᱷᱟᱹᱛᱤᱨ ᱩᱱᱤ ᱩᱱ ᱢᱟᱨᱟᱝ ᱫᱟᱲᱮ ᱧᱟᱢ ᱞᱮᱫ ᱛᱟᱦᱮᱸᱫ᱾ ᱢᱤᱫᱴᱟᱝ ᱪᱤᱠᱤᱢ ᱥᱤᱨᱡᱟᱹᱣ ᱠᱮᱫᱟ᱾ ᱛᱮᱦᱮᱧ ᱡᱩᱫᱤ ᱤᱝᱨᱮᱡᱤᱢ ᱚᱞᱟ, ᱢᱤᱫᱴᱟᱝ ᱥᱮᱱᱴᱮᱱᱥ ᱮᱢ ᱚᱞ ᱞᱮᱠᱷᱟᱱ 10ᱴᱤ ᱵᱟᱱᱟᱱ ᱵᱷᱩᱞᱩᱜ ᱛᱟᱢᱟ᱾ ᱟᱢᱤ ᱠᱳᱛᱷᱟᱭ ᱡᱟᱵᱚ, ᱚᱱᱟ ᱚᱞ ᱞᱮᱠᱷᱟᱱ ᱟᱠᱟᱨᱮᱢ ᱦᱤᱲᱤᱧᱟ, ᱚᱠᱟ ᱴᱷᱮᱱ ᱫᱚᱧ ᱦᱚᱨᱥᱚᱭᱟ, ᱚᱠᱟ ᱴᱷᱮᱱ ᱫᱚᱧ ᱫᱤᱨᱜᱷᱚᱭᱟ᱾ ᱟᱨ ᱢᱤᱫᱴᱟᱝ ᱢᱟᱹᱱᱢᱤ, ᱢᱤᱫᱴᱟᱝ ᱡᱟᱹᱛᱟᱜ ᱯᱟᱹᱨᱥᱤ ᱪᱤᱠᱟᱹᱛᱮ ᱵᱟᱧᱪᱟᱣ ᱦᱩᱭᱩᱜᱼᱟ, ᱚᱱᱟ ᱞᱟᱹᱜᱤᱫ ᱴᱷᱟᱢ ᱴᱷᱟᱢ ᱵᱤᱜᱽᱜᱟᱱ ᱥᱚᱢᱢᱚᱛᱚ ᱢᱤᱫᱴᱟᱝ ᱪᱤᱠᱤ ᱡᱩᱛ ᱠᱮᱫᱟᱭ᱾ ᱛᱮᱦᱮᱧ ᱤᱧ ᱟᱢ ᱞᱮᱠᱟᱱ ᱞᱮᱝᱲᱚᱡ ᱯᱚᱱᱰᱤᱛ ᱠᱚ ᱞᱟᱹᱞᱟᱹᱭ ᱠᱟᱱᱟ, ᱮᱭᱟ, ᱚᱱᱟ ᱪᱤᱠᱤ ᱫᱚ ᱪᱤᱠᱟᱹ ᱜᱚᱫᱟᱢ ᱢᱟᱥᱮ ᱞᱟᱹᱭ ᱢᱮ? ᱞᱮᱞᱦᱟ ᱥᱟᱱᱛᱟᱲ ᱡᱩᱫᱤ ᱜᱩᱡᱩᱜ ᱵᱩᱡᱷᱟᱹᱣ ᱢᱮ ᱠᱷᱟᱱ, ᱟᱞᱚᱢ ᱞᱟᱹᱭᱟ ᱪᱤᱠᱤᱧ ᱵᱟᱧᱪᱟᱣᱟ, ᱢᱮᱱᱠᱷᱟᱱ ᱜᱩᱡᱩᱜ ᱜᱮᱭᱟᱢ ᱟᱢ ᱫᱚ᱾ ᱟᱨ ᱡᱩᱫᱤ ᱵᱟᱧᱪᱟᱣ ᱵᱩᱡᱷᱟᱹᱣ ᱢᱮ ᱠᱷᱟᱱ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱠᱟᱛᱷᱟ ᱞᱟᱹᱭ ᱢᱮ, ᱛᱚᱵᱮ ᱟᱱᱟᱜ ᱢᱤᱫᱴᱟᱝ ᱡᱟᱹᱛ ᱮ ᱵᱟᱧᱪᱟᱜᱼᱟ᱾ ᱱᱩᱱ ᱢᱟᱨᱟᱝ ᱢᱤᱫᱴᱟᱝ ᱫᱷᱚᱨᱚᱢ ᱫᱟᱲᱮ ᱛᱮ ᱚᱞᱚᱜ ᱯᱟᱲᱦᱟᱣ ᱨᱮᱱᱟᱜ ᱠᱟᱹᱢᱤ ᱦᱚᱨᱟ ᱡᱩᱫᱤ ᱟᱵᱚ ᱡᱟᱹᱛᱤᱭᱟᱹᱨᱤ ᱵᱩᱱᱤᱭᱟᱹᱫ ᱪᱮᱛᱟᱱ ᱨᱮᱵᱚᱱ ᱮᱛᱚᱦᱚᱵ ᱫᱟᱲᱮᱭᱟᱜᱼᱟ, ᱛᱮᱦᱮᱧ ᱡᱟᱦᱟᱸᱭ ᱟᱵᱚ ᱠᱚ ᱱᱤᱥᱲᱟᱹᱣᱮᱫ ᱵᱚᱱᱟ ᱢᱟᱹᱱᱢᱤ ᱠᱚ, ᱱᱩᱠᱩ ᱫᱚ ᱚᱞᱚᱜ ᱵᱟᱠᱚ ᱵᱟᱲᱟᱭᱟ, ᱱᱩᱠᱩ ᱫᱚ ᱫᱷᱚᱱ ᱟᱹᱨᱤ ᱨᱮᱱᱟᱜ ᱪᱮᱫ ᱦᱚᱸ ᱵᱟᱠᱚ ᱵᱩᱡᱷᱟᱹᱣᱟ, ᱱᱩᱠᱩ ᱫᱚ ᱪᱮᱫ ᱦᱚᱸ ᱵᱟᱠᱚ ᱵᱩᱡᱷᱟᱹᱣᱟ᱾ ᱚᱱᱟ ᱰᱟᱦᱟᱨ ᱫᱚ ᱛᱮᱦᱮᱧ ᱥᱟᱱᱛᱟᱲᱤ ᱯᱟᱹᱨᱥᱤ ᱛᱮ ᱵᱤᱫᱩ ᱪᱟᱸᱫᱟᱱ ᱵᱚᱸᱜᱟ ᱫᱟᱹᱱᱦᱟᱹᱣ ᱛᱟᱞᱟᱛᱮ ᱡᱩᱫᱤ ᱟᱵᱚ ᱵᱚᱱ ᱮᱛᱚᱦᱚᱵᱟ, ᱤᱧ ᱫᱩᱧ ᱞᱟᱹᱭ ᱟᱵᱚᱱ ᱠᱟᱱᱟ, ᱫᱷᱟᱹᱨᱛᱤ ᱨᱮᱱ ᱥᱚᱨᱮᱥ ᱡᱟᱹᱛ ᱞᱮᱠᱟ ᱟᱵᱚ ᱵᱚᱱ ᱛᱮᱭᱟᱨᱚᱜᱼᱟ᱾ ᱟᱵᱚ ᱴᱷᱮᱱ ᱚᱱᱟ ᱜᱩᱱ ᱦᱮᱱᱟᱜᱼᱟ᱾ ᱢᱮᱱᱠᱷᱟᱱ ᱱᱚᱰᱮ ᱦᱚᱸ ᱢᱤᱫᱴᱮᱱ ᱵᱩᱴᱟᱹ ᱠᱟᱛᱷᱟᱧ ᱞᱟᱹᱭ ᱦᱚᱴᱚ ᱠᱟᱜ ᱠᱟᱱᱟ, ᱮᱸᱜᱟᱧ ᱠᱚ ᱟᱯᱩᱧ ᱠᱚ, ᱠᱷᱩᱵ ᱵᱟᱹᱲᱤᱡ ᱟᱸᱡᱚᱢᱚᱜ ᱨᱮᱦᱚᱸ, ᱱᱚᱰᱮ ᱟᱭᱳ ᱫᱟᱲᱮ ᱢᱤᱫᱴᱟᱝ ᱟᱭᱳ ᱴᱷᱮᱱᱮ ᱪᱟᱯᱟᱲᱚᱜᱼᱟ, ᱵᱟᱵᱚᱱ ᱢᱟᱱᱟᱣ ᱵᱟᱛᱟᱣ ᱫᱟᱲᱮ ᱠᱟᱣᱫᱟ᱾ ᱟᱫᱷᱭᱟᱛᱢᱤᱠ ᱵᱤᱜᱽᱜᱟᱱ ᱨᱮᱱᱟᱜ ᱫᱟᱲᱮ ᱵᱟᱵᱚᱱ ᱵᱤᱪᱟᱹᱨ ᱫᱟᱲᱮᱭᱟᱫᱟ᱾ ᱵᱟᱵᱟ ᱫᱟᱲᱮ ᱡᱚᱠᱷᱚᱱ ᱦᱮᱱᱟᱜ ᱟᱠᱟᱫᱟ, ᱟᱭᱳ ᱫᱟᱲᱮ ᱦᱚᱸ ᱦᱮᱱᱟᱜᱼᱟ᱾ ᱟᱭᱳ ᱴᱷᱮᱱ ᱦᱚᱸ ᱚᱱᱟ ᱫᱚ ᱪᱟᱯᱟᱲ ᱫᱟᱲᱮᱭᱟᱜᱼᱟ᱾ ᱚᱱᱟ ᱫᱚ ᱱᱟᱭᱟᱜ ᱠᱟᱱᱟ, ᱱᱟᱯᱟᱭᱟᱜ ᱠᱟᱱᱟ, ᱱᱚᱣᱟ ᱵᱟᱵᱚᱱ ᱟᱯᱱᱟᱨ ᱫᱟᱲᱮ ᱠᱟᱭᱫᱟ᱾ ᱮᱱᱠᱷᱟᱱ ᱪᱮᱫ ᱵᱚᱱ ᱪᱤᱠᱟᱹ ᱠᱟᱱᱟ? ᱚᱞᱪᱤᱠᱤ ᱫᱚ ᱚᱞᱪᱤᱠᱤ ᱫᱷᱟᱹᱨᱤᱡ ᱜᱮ, ᱵᱤᱫᱩ ᱪᱟᱸᱫᱟᱱ ᱫᱷᱟᱹᱨᱤᱡ ᱫᱚ ᱵᱟᱝ᱾ ᱢᱤᱫᱴᱟᱝ ᱡᱟᱹᱛ ᱟᱡ ᱡᱟᱦᱟᱸ ᱛᱤᱱᱟᱹᱜ ᱰᱩᱵᱩᱡ ᱞᱮᱱᱟ, ᱚᱱᱟ ᱠᱷᱚᱡ ᱵᱟᱧᱪᱟᱣ ᱨᱮᱱᱟᱜ ᱢᱤᱫᱴᱟᱝ ᱰᱟᱦᱟᱨ, ᱮᱠᱫᱚᱢ ᱵᱚᱸᱜᱟ ᱰᱟᱦᱟᱨᱮ ᱧᱟᱢ ᱞᱮᱫᱟ, ᱚᱱᱟ ᱡᱚᱠᱷᱚᱱ ᱵᱟᱭ ᱟᱯᱱᱟᱨ ᱫᱟᱲᱮ ᱠᱟᱭᱫᱟ, ᱛᱤᱱᱟᱹᱜ ᱮ ᱵᱤᱞᱚᱢᱟ, ᱩᱱᱟᱹᱜ ᱜᱮ ᱵᱟᱧᱪᱟᱣ ᱛᱮ ᱟᱭᱟᱜ ᱵᱤᱞᱚᱢ ᱦᱩᱭᱩᱜ ᱛᱟᱭᱟ᱾ ᱛᱤᱱᱟᱹᱜ ᱛᱟᱲᱟᱛᱟᱲᱤ ᱞᱚᱜᱚᱱᱮ ᱟᱯᱱᱟᱨᱟ, ᱩᱱᱟᱹᱜ ᱜᱮ ᱫᱟᱲᱮᱜᱼᱟᱭ, ᱩᱱᱟᱹᱜ ᱜᱮ ᱵᱟᱧᱪᱟᱣ ᱨᱮᱱᱟᱜ ᱫᱟᱲᱮ ᱵᱟᱧᱪᱟᱣ ᱫᱟᱲᱮᱭᱟᱜᱼᱟ᱾ ᱡᱩᱫᱤ ᱢᱤᱫᱴᱟᱝ ᱠᱷᱮᱨᱣᱟᱲ ᱥᱟᱶᱛᱟ ᱨᱤᱱᱤᱡ ᱢᱟᱹᱱᱢᱤ ᱞᱮᱠᱟᱛᱮ ᱱᱚᱣᱟ ᱠᱟᱛᱷᱟ ᱯᱮ ᱠᱩᱥᱤᱭᱟᱜᱼᱟ, ᱟᱯᱚᱧ ᱤᱧ ᱫᱩᱧ ᱞᱟᱹᱭᱟ, ᱟᱫᱚ ᱮᱴᱟᱜ ᱥᱮᱫ ᱠᱚᱭᱚᱜ ᱨᱮᱱᱟᱜ ᱞᱟᱹᱠᱛᱤ ᱵᱟᱹᱱᱩᱜ ᱟᱠᱟᱫᱟ᱾ ᱚᱞᱚᱜ ᱯᱟᱲᱦᱟᱣ ᱥᱟᱱᱛᱟᱲᱤ ᱯᱟᱹᱨᱥᱤ ᱨᱮᱱᱟᱜ ᱠᱟᱛᱷᱟ ᱵᱚᱱ ᱞᱟᱹᱭᱟ, ᱟᱹᱫᱟᱹᱭᱟᱵᱚᱱ, ᱟᱵᱚᱨᱮᱱ ᱢᱟᱹᱱᱢᱤ ᱠᱚ, ᱜᱤᱫᱽᱨᱟᱹ ᱠᱚᱵᱚᱱ ᱯᱟᱲᱦᱟᱣ ᱦᱚᱪᱚ ᱠᱚᱣᱟ, ᱢᱟᱹᱱᱢᱤ ᱞᱮᱠᱟᱱ ᱢᱟᱹᱱᱢᱤ ᱠᱚ ᱛᱮᱭᱟᱨᱚᱜᱼᱟ᱾ ᱱᱚᱣᱟ ᱫᱷᱟᱹᱨᱛᱤ ᱨᱮᱱ ᱢᱟᱹᱱᱢᱤ ᱠᱚ ᱦᱟᱦᱟᱲᱟᱜᱼᱟ ᱡᱮ ᱱᱩᱱᱟᱹᱜ ᱜᱩᱱᱟᱱ ᱢᱟᱹᱱᱢᱤ ᱱᱚᱣᱟ ᱫᱷᱟᱹᱨᱛᱤ ᱨᱮ ᱦᱮᱱᱟᱜ ᱠᱚᱜᱮᱭᱟ᱾ ᱱᱤᱭᱟᱹ ᱯᱟᱦᱴᱟ ᱫᱚ ᱱᱤᱱᱟᱹᱜ ᱜᱤᱧ ᱞᱟᱹᱭᱟ, ᱟᱭᱢᱟ ᱞᱮᱠᱟᱱ ᱠᱟᱛᱷᱟ ᱦᱮᱱᱟᱜ ᱨᱮᱦᱚᱸ, ᱮᱱᱠᱷᱟᱱ ᱱᱚᱰᱮ ᱢᱤᱫᱴᱮᱱ ᱠᱟᱛᱷᱟᱧ ᱞᱟᱹᱭᱟ᱾ ᱛᱟᱦᱞᱮ ᱢᱟᱹᱡᱷᱤ ᱯᱟᱨᱜᱟᱱᱟ ᱫᱚᱵᱚᱱ ᱪᱤᱠᱟᱹᱭᱟ? ᱱᱚᱰᱮ ᱫᱚ ᱪᱮᱫ ᱦᱮᱱᱟᱜᱼᱟ? ᱟᱵᱚ ᱵᱚᱱ ᱞᱟᱹᱭᱫᱟ, ᱱᱚᱣᱟ ᱫᱚ ᱟᱞᱮᱭᱟᱜ ᱠᱟᱱᱟ᱾ ᱵᱮᱥ ᱛᱚ, ᱟᱞᱮᱭᱟᱜ ᱠᱟᱱ ᱠᱷᱟᱱ ᱵᱟᱹᱲᱤᱡᱟᱜ ᱦᱚᱸ ᱟᱞᱮᱭᱟᱜ, ᱵᱩᱜᱤᱭᱟᱜ ᱦᱚᱸ ᱟᱞᱮᱭᱟᱜ᱾ ᱵᱟᱹᱲᱤᱡᱟᱜ ᱠᱚ ᱫᱚᱢᱮᱢ ᱱᱚᱝᱠᱟ ᱦᱮᱨᱢᱮᱫ ᱟᱠᱟᱫ ᱛᱮᱢ ᱩᱴᱷᱟᱹᱣ ᱠᱟᱱᱟ, ᱟᱨᱮᱢ ᱞᱟᱹᱭᱫᱟ, ᱭᱟ, ᱡᱟᱹᱛ ᱞᱮᱠᱟ ᱛᱮᱫᱚ ᱞᱮ ᱵᱟᱧᱪᱟᱜ ᱜᱮᱭᱟ᱾ ᱡᱟᱦᱟᱸᱢ ᱟᱯᱱᱟᱨ ᱟᱠᱟᱫ ᱫᱚ, ᱚᱱᱟ ᱯᱟᱪᱮᱫ ᱵᱟᱭ ᱵᱟᱹᱜᱤ ᱵᱩᱜᱤ᱾ ᱮᱱᱠᱷᱟᱱ ᱟᱢ ᱵᱟᱲᱟᱭ ᱦᱩᱭᱩᱜ ᱛᱟᱢᱟ, ᱚᱠᱟᱴᱟᱜ ᱫᱚ ᱡᱟᱦᱟᱸ ᱠᱚ ᱦᱮᱱᱟᱜ ᱟᱠᱟᱫᱟ ᱥᱟᱶᱛᱟ ᱨᱮ ᱱᱤᱛᱚᱜ ᱫᱷᱟᱹᱨᱤᱡ, ᱚᱠᱟᱴᱟᱜ ᱫᱚᱧ ᱟᱯᱱᱟᱨᱟ ᱟᱨ ᱚᱠᱟᱴᱟᱜ ᱫᱚᱧ ᱞᱮᱵᱫᱟ ᱜᱤᱰᱤ ᱠᱟᱜᱼᱟ, ᱱᱚᱣᱟ ᱴᱷᱟᱢ ᱴᱷᱟᱢ ᱟᱢ ᱵᱟᱲᱟᱭ ᱦᱩᱭᱩᱜ ᱛᱟᱢᱟ᱾ ᱱᱚᱣᱟ ᱨᱮ ᱢᱟᱹᱡᱷᱤ ᱯᱟᱨᱜᱟᱱᱟ ᱨᱮᱱᱟᱜ ᱠᱟᱛᱷᱟ ᱪᱮᱛᱟᱱ ᱨᱮᱫᱚ ᱵᱟᱹᱧ ᱞᱟᱹᱭᱟ, ᱡᱟᱦᱟᱸ ᱢᱩᱞ ᱛᱮᱛᱮᱫ ᱨᱮᱱᱟᱜ ᱠᱟᱛᱷᱟᱧ ᱞᱟᱹᱭᱟ᱾ ᱟᱯᱱᱟᱨ ᱫᱚ ᱚᱵᱚᱥ ᱟᱯᱱᱟᱨᱟᱜ ᱜᱮ ᱠᱟᱱ ᱜᱮᱭᱟ, ᱢᱮᱱᱠᱷᱟᱱ ᱱᱚᱣᱟ ᱦᱚᱸᱛᱚ ᱱᱤᱥᱲᱟᱹᱣᱮᱫ ᱢᱮᱭᱟ᱾ ᱢᱟᱹᱡᱷᱤ ᱯᱟᱨᱜᱟᱱᱟ ᱠᱚᱨᱮ ᱠᱤ ᱦᱚᱸ ᱟᱨ ᱱᱤᱛᱚᱜ ᱢᱟ ᱨᱚᱲ ᱠᱚ ᱟᱸᱡᱚᱢ ᱟᱠᱟᱫ, ᱩᱱᱠᱩ ᱠᱚ ᱞᱟᱹᱞᱟᱹᱭ ᱠᱟᱱᱟ, ᱨᱟᱡᱽᱟᱹᱨᱤ ᱯᱮ ᱵᱟᱹᱜᱤᱭᱮᱫᱟ, ᱢᱟᱹᱡᱷᱤ ᱯᱟᱨᱜᱟᱱᱟ ᱟᱹᱨᱤ ᱛᱮᱯᱮ ᱪᱟᱞᱟᱜ ᱠᱟᱱᱟ᱾ ᱟᱨ ᱨᱟᱡᱽᱟᱹᱨᱤ ᱡᱚᱠᱷᱚᱱ ᱟᱢᱮᱢ ᱠᱚᱨᱟᱣᱟ, ᱩᱱ ᱫᱚᱭ ᱢᱮᱛᱟᱢᱟ, "ᱟᱯᱮ ᱫᱚ ᱵᱤᱪᱷᱤᱱᱱᱚᱛᱟᱵᱟᱫᱤ ᱠᱟᱱᱟ ᱯᱮ᱾" ᱱᱚᱣᱟ ᱴᱚᱴᱷᱟ ᱮᱞᱟᱠᱟ ᱠᱚᱨᱮᱱ ᱦᱚᱲ ᱠᱚ ᱢᱤᱫ ᱚᱠᱛᱚ ᱵᱚᱱ ᱞᱟᱹᱭ ᱠᱮᱫᱟ, "ᱨᱟᱡᱽᱡᱚ ᱪᱟᱭ, ᱨᱟᱡᱽᱡᱚ ᱪᱟᱭ", ᱢᱤᱫ ᱢᱩᱪᱟᱹᱫ ᱠᱷᱚᱱ ᱠᱚ ᱱᱤᱥᱲᱟᱹᱣ ᱠᱟᱜ ᱵᱚᱱᱟ᱾ ᱞᱟᱹᱭ ᱫᱟᱭ, "ᱱᱩᱠᱩ ᱨᱟᱡᱽᱡᱚ ᱠᱚ ᱠᱚᱠᱚᱭ ᱠᱟᱱᱟ, ᱫᱤᱥᱚᱢ ᱠᱚ ᱨᱟᱹᱯᱩᱫ ᱞᱟᱹᱜᱤᱫ ᱵᱮᱢᱟᱱ", ᱚᱸᱰᱮ ᱦᱚᱸ ᱪᱟᱵᱟ ᱟᱠᱟᱫ ᱢᱮᱭᱟ᱾ ᱤᱧᱟᱹᱜ ᱟᱢᱟᱜ ᱫᱟᱲᱮ ᱵᱟᱝ ᱛᱟᱦᱮᱸ ᱠᱟᱱ ᱛᱟᱢᱟ, ᱵᱟᱞᱟᱝ ᱫᱟᱲᱮ ᱠᱟᱭᱫᱟ᱾ ᱱᱤᱛᱚᱜ ᱡᱚᱠᱷᱚᱱ ᱢᱟᱹᱡᱷᱤ ᱯᱟᱨᱜᱟᱱᱟ ᱢᱚᱦᱚᱞ ᱞᱮᱠᱟᱛᱮ ᱞᱟᱹᱭᱚᱜᱚᱜ ᱠᱟᱱᱟ, ᱟᱞᱮ ᱫᱚ ᱯᱷᱤᱯᱛᱷ ᱥᱤᱰᱩᱞ ᱨᱮᱱᱟᱜ ᱠᱟᱛᱷᱟ ᱞᱮ ᱦᱤᱡᱩᱜ ᱠᱟᱱᱟ, ᱩᱱ ᱦᱚᱸᱭ ᱞᱟᱹᱞᱟᱹᱭ ᱠᱟᱱᱟ, ᱱᱚᱣᱟ ᱦᱚᱸ ᱵᱟᱝ ᱜᱟᱱᱚᱜ ᱠᱟᱱᱟ, ᱵᱟᱝ ᱜᱟᱱᱚᱜ ᱠᱟᱱ ᱛᱟᱯᱮᱭᱟ᱾ ᱭᱟ, ᱚᱠᱟ ᱴᱷᱮᱱ ᱫᱚ ᱵᱟᱝ ᱜᱟᱱᱚᱜ ᱠᱟᱱ ᱛᱟᱞᱮᱭᱟ? ᱪᱮᱫᱟᱜ ᱩᱱᱟᱹᱜ ᱮ ᱡᱳᱨ ᱟᱠᱟᱫᱟ? ᱜᱟᱱᱚᱜ ᱠᱟᱱ ᱦᱚᱛᱮᱡ ᱛᱮ ᱡᱳᱨ ᱟᱠᱟᱫᱟᱭ᱾ ᱩᱱᱠᱩ ᱡᱮ ᱛᱤᱨᱮ ᱪᱮᱫ ᱠᱚ ᱞᱟᱹᱭᱟ, ᱢᱚᱦᱟ ᱢᱩᱥᱠᱤᱞ᱾ ᱟᱡ ᱞᱮᱠᱟᱛᱮ ᱵᱟᱭ ᱮᱱᱮᱡ ᱫᱟᱲᱮᱭᱟᱢᱟ, ᱱᱚᱝᱠᱟᱱᱟᱜ ᱡᱟᱦᱟᱸ ᱛᱤᱱᱟᱹᱜ ᱠᱟᱹᱢᱤ ᱦᱚᱨᱟᱢ ᱥᱟᱵᱟ, ᱡᱷᱚᱛᱚ ᱜᱮ ᱢᱮᱛᱟᱜ ᱛᱟᱢᱟᱭ, "ᱱᱚᱣᱟ ᱫᱚ ᱵᱟᱝ ᱴᱷᱤᱠᱚᱜ ᱠᱟᱱ ᱛᱟᱯᱮᱭᱟ᱾" ᱟᱡ ᱞᱮᱠᱟᱛᱮ ᱮᱱᱮᱡ ᱫᱟᱲᱮᱭᱟᱢᱟᱭ, ᱯᱩᱛᱩᱞ ᱞᱮᱠᱟ, ᱜᱟᱹᱲᱤ ᱞᱮᱠᱟᱭ ᱫᱚᱱ ᱦᱚᱪᱚ ᱫᱟᱲᱮᱭᱟᱢᱟ, ᱚᱱᱠᱟᱱᱟᱜ ᱨᱮ ᱡᱩᱫᱤ ᱟᱹᱭᱩᱨ ᱫᱟᱲᱮᱭᱟᱢᱟᱭ, ᱩᱱᱫᱚ ᱛᱤᱱᱟᱹᱜ ᱦᱮᱱᱟᱜ ᱵᱚᱱᱟ ᱱᱚᱰᱮ, ᱡᱚᱛᱚ ᱦᱚᱲ ᱚᱱᱟ ᱪᱟ ᱫᱚᱠᱟᱱ ᱠᱚᱨᱮ ᱫᱮᱭᱟ ᱠᱚ ᱫᱟᱞ ᱛᱟᱵᱚᱱᱟ ᱟᱨ ᱠᱚ ᱢᱮᱛᱟ ᱵᱚᱱᱟ, "ᱛᱳᱨ ᱢᱚᱛᱚ ᱞᱳᱠ ᱦᱚᱭ ᱱᱟ, ᱵᱩᱡᱷᱞᱤ? ᱛᱩᱭ ᱡᱟ ᱪᱷᱟᱱᱟ ᱟᱪᱷᱤᱥ ᱱᱟ, ᱛᱩᱭ ᱵᱩᱡᱷᱤᱥ, ᱛᱳᱫᱮᱨ ᱳᱭ ᱜᱟᱸᱭᱮᱨ ᱳᱭ ᱦᱚᱵᱽᱞᱟᱴᱟ, ᱳ ᱟᱲᱠᱟ ᱟᱪᱷᱮ, ᱳ ᱵᱩᱡᱷᱛᱮ ᱵᱩᱡᱷᱛᱮ ᱪᱟᱭ ᱱᱟ, ᱳᱠᱮ ᱮᱠᱴᱩ ᱵᱩᱡᱷᱟ ᱫᱤᱠᱷᱤ᱾" ᱤᱧ ᱟᱢᱮᱢ ᱞᱟᱹᱭ ᱠᱮᱫᱟ, ᱫᱮᱭᱟ ᱡᱚᱠᱷᱚᱱᱮ ᱡᱚᱫ ᱟᱠᱟᱫᱤᱧᱟ ᱵᱟᱹᱵᱩ, ᱫᱤᱠᱩ ᱢᱟᱱᱮ ᱫᱚ ᱵᱚᱸᱜᱟ ᱞᱮᱠᱟᱱ ᱦᱚᱲ ᱠᱟᱱᱟᱭ᱾ ᱮᱸᱜᱟᱛᱮ, ᱤᱧ ᱥᱟᱱᱛᱟᱲ ᱵᱟᱠᱚ ᱡᱚᱫ ᱫᱟᱲᱮ ᱟᱠᱟᱫᱤᱧᱟ, ᱢᱟᱱᱮ ᱵᱟᱠᱚ ᱴᱷᱟᱹᱣᱠᱟᱹ ᱟᱠᱟᱫᱤᱧᱟ᱾ ᱱᱩᱭ ᱡᱟ ᱢᱟᱹᱱᱮ ᱮᱢ ᱠᱟᱫᱤᱧᱟ ᱵᱟᱝ, ᱛᱮᱦᱮᱧ ᱠᱷᱚᱱ ᱫᱚ ᱱᱩᱭᱟᱜ ᱡᱟᱸᱜᱟ ᱛᱟᱭᱱᱚᱢ ᱛᱟᱭᱱᱚᱢ ᱛᱮᱜᱤᱧ ᱟᱹᱪᱩᱨᱚᱜᱼᱟ᱾ ᱦᱟᱭ ᱠᱷᱮᱨᱣᱟᱞ, ᱟᱢᱮᱢ ᱵᱟᱧᱪᱟᱜ ᱞᱟᱹᱜᱤᱫ ᱮᱱᱠᱷᱟᱱ ᱱᱚᱣᱟ ᱨᱮ ᱟᱢ ᱯᱤᱪᱷᱟᱹ ᱛᱚᱞ ᱦᱩᱭᱩᱜ ᱛᱟᱢᱟ, ᱛᱤᱱᱟᱹᱜ ᱫᱷᱟᱹᱨᱤᱡ ᱤᱧ ᱚᱱᱠᱟᱭᱟ, ᱛᱤᱱᱟᱹᱜ ᱫᱷᱟᱹᱨᱤᱡ ᱫᱚ ᱵᱟᱝ, ᱛᱤᱱᱟᱹᱜ ᱫᱷᱟᱹᱨᱤᱡ ᱫᱟᱲᱮ ᱦᱮᱱᱟᱜ ᱛᱤᱧᱟ, ᱚᱠᱟᱴᱟᱜ ᱤᱧ ᱜᱩᱜᱩ ᱫᱟᱲᱮᱭᱟᱜᱼᱟ, ᱚᱠᱟᱴᱟᱜ, ᱱᱚᱣᱟ ᱠᱚ ᱟᱢ ᱴᱷᱤᱠ ᱴᱷᱤᱠ ᱵᱟᱲᱟᱭ ᱦᱩᱭᱩᱜ ᱛᱟᱢᱟ᱾ ᱱᱚᱣᱟ ᱨᱮ ᱢᱤᱫᱴᱟᱝ ᱠᱟᱛᱷᱟᱧ ᱞᱟᱹᱭᱟ, ᱢᱟᱹᱡᱷᱤ ᱟᱹᱨᱤ ᱨᱮ ᱡᱟᱦᱟᱸ ᱦᱮᱱᱟᱜᱼᱟ, ᱟᱵᱚᱣᱟᱜ ᱫᱚ ᱟᱵᱚᱣᱟᱜ ᱜᱮ ᱮᱠᱫᱚᱢ ᱱᱩᱱᱟᱹᱜ ᱱᱤᱯᱷᱩᱴ, ᱱᱩᱱᱟᱹᱜ ᱵᱷᱟᱜᱮᱭᱟ, ᱱᱩᱱᱟᱹᱜ ᱱᱤᱨᱞᱟᱹᱣᱟ, ᱱᱩᱱᱟᱹᱜ ᱵᱟᱧᱪᱟᱣ ᱨᱮᱱᱟᱜ ᱢᱤᱫᱴᱟᱝ ᱫᱟᱲᱮ ᱦᱮᱱᱟᱜ ᱟᱠᱟᱫᱟ᱾ ᱪᱮᱫᱟᱜ ᱦᱮᱱᱟᱜᱼᱟ? ᱛᱮᱦᱮᱧᱟᱜ ᱡᱩᱫᱤ ᱥᱚᱢᱟᱡᱽ ᱵᱤᱜᱽᱜᱟᱱ ᱨᱮᱱᱟᱜ ᱵᱷᱟᱵᱽᱱᱟ ᱞᱮᱠᱟᱛᱮ ᱱᱚᱣᱟᱢ ᱵᱤᱪᱟᱹᱨᱟ, ᱱᱚᱣᱟ ᱨᱮᱜᱮ ᱢᱤᱫᱴᱟᱝ ᱥᱤᱥᱴᱮᱢ ᱠᱟᱱᱟ, ᱠᱟᱹᱢᱤ ᱨᱮᱱᱟᱜ ᱢᱤᱫᱴᱟᱝ ᱰᱟᱦᱟᱨ ᱠᱟᱱᱟ, ᱡᱟᱦᱟᱸ ᱰᱟᱦᱟᱨ ᱨᱮᱫᱚ ᱡᱟᱦᱟᱸᱭ ᱢᱟᱹᱡᱷᱤᱜᱼᱟ, ᱡᱟᱦᱟᱸᱭ ᱨᱮᱦᱮᱫᱚᱜᱼᱟ, ᱡᱟᱦᱟᱸᱭ ᱜᱟᱹᱞᱤᱢᱚᱜᱼᱟ, ᱚᱱᱟᱜᱮ ᱤᱝᱨᱮᱡᱤ ᱛᱮᱠᱚ ᱢᱮᱛᱟᱜ ᱠᱟᱱᱟ ᱚᱛᱷᱚᱨᱤᱴᱤ ᱟᱭ, ᱵᱟᱝᱞᱟ ᱛᱮᱠᱚ ᱢᱮᱛᱟᱜ ᱠᱟᱱᱟ ᱠᱚᱨᱛᱨᱤᱛᱛᱚ ᱟᱭ᱾ ᱚᱱᱟ ᱫᱚ ᱤᱧ ᱟᱢ ᱛᱟᱞᱟᱨᱮ ᱡᱟᱦᱟᱸᱭ ᱜᱮᱢ ᱦᱩᱭᱩᱜᱼᱟ᱾ ᱩᱱᱠᱩ ᱠᱚ ᱧᱮᱞ ᱠᱮᱫᱟ, ᱢᱟᱹᱡᱷᱤ ᱥᱤᱥᱴᱮᱢ ᱨᱮᱫᱚ ᱭᱟ ᱪᱤᱠᱟᱹᱛᱮᱢ ᱵᱚᱞᱚᱱᱟᱭᱟ? ᱢᱟᱹᱡᱷᱤ ᱥᱤᱥᱴᱮᱢ ᱨᱮᱫᱚ ᱵᱟᱠᱚ ᱵᱚᱞᱚ ᱫᱟᱲᱮᱭᱟᱜ ᱠᱟᱱᱟ, ᱠᱟᱨᱚᱱ ᱟᱛᱳ ᱨᱤᱱᱤᱡ ᱦᱚᱲ ᱵᱟᱝ ᱠᱟᱱᱟᱭ᱾ ᱛᱟᱦᱞᱮ ᱱᱩᱠᱩ ᱛᱟᱞᱟᱨᱮ ᱯᱷᱮᱝᱲᱟ ᱥᱤᱨᱡᱟᱹᱣ ᱨᱮᱱᱟᱜ ᱫᱚ ᱡᱷᱚᱛᱚ ᱰᱟᱦᱟᱨ ᱜᱮ ᱵᱚᱱᱫᱚᱭᱮᱱᱟ᱾ ᱛᱟᱦᱞᱮ ᱯᱷᱮᱝᱲᱟ ᱛᱮ ᱡᱮᱢᱚᱱ ᱵᱟᱢ ᱯᱷᱮᱝᱲᱟ ᱫᱟᱲᱮᱭᱟᱫᱮᱭᱟ, ᱪᱷᱤᱝ ᱪᱷᱟᱹᱛᱩᱨ ᱫᱟᱲᱮᱭᱟᱫᱮᱭᱟ, ᱤᱱᱟᱹ ᱥᱟᱶᱛᱮ ᱪᱮᱫ ᱧᱟᱢᱚᱜ ᱠᱟᱱᱟ? ᱢᱩᱪᱟᱹᱫ ᱨᱚᱲ ᱨᱮᱱ ᱢᱟᱹᱞᱤᱠ ᱫᱚ ᱟᱵᱚ ᱠᱟᱱᱟ ᱵᱚᱱ᱾ ᱟᱨ ᱚᱱᱟ ᱡᱟᱦᱟᱸ ᱵᱚᱱ ᱜᱚᱴᱟᱭᱟ, ᱚᱱᱟ ᱢᱤᱫ ᱦᱚᱲᱮ ᱨᱚᱲ ᱛᱟᱵᱚᱱᱟ, ᱢᱟᱹᱡᱷᱤ ᱵᱟᱵᱟ ᱢᱩᱪᱟᱹᱫ ᱨᱮ ᱞᱟᱹᱭ ᱟᱫᱟᱭ, "ᱦᱮᱸ, ᱱᱚᱜᱼᱚ ᱱᱚᱣᱟ ᱞᱮ ᱜᱚᱴᱟ ᱠᱮᱫᱟ᱾" ᱱᱚᱜᱼᱚᱭ ᱡᱮ ᱚᱛᱷᱚᱨᱤᱴᱤ, ᱱᱚᱜᱼᱚᱭ ᱡᱮ ᱯᱟᱣᱟᱨ, ᱱᱚᱜᱼᱚᱭ ᱡᱮ ᱠᱷᱚᱢᱚᱛᱟ, ᱱᱚᱜᱼᱚᱭ ᱡᱮ ᱠᱚᱨᱛᱨᱤᱛᱛᱚ, ᱱᱚᱜᱼᱚᱭ ᱡᱮ ᱜᱟᱹᱞᱤᱢ ᱫᱟᱲᱮ, ᱱᱚᱜᱼᱚᱭ ᱡᱮ ᱢᱟᱹᱞᱤᱠ ᱫᱟᱲᱮ, ᱱᱚᱜᱼᱚᱭ ᱡᱮ ᱨᱮᱦᱮᱫ ᱨᱮᱱᱟᱜ ᱫᱟᱲᱮ, ᱩᱱᱠᱩ ᱠᱚ ᱦᱤᱢᱥᱤᱢ ᱪᱟᱵᱟ ᱟᱠᱟᱱᱟ ᱱᱤᱛᱚᱜ᱾ ᱪᱮᱫ ᱞᱟᱹᱭ ᱠᱟᱛᱮ ᱫᱚ ᱱᱚᱣᱟ ᱫᱚᱵᱚᱱ ᱪᱟᱵᱟᱭᱟ? ᱮᱱᱠᱷᱟᱱ ᱪᱟᱵᱟ ᱨᱮᱱᱟᱜ ᱫᱚᱠᱚ ᱨᱤᱠᱟᱹᱭᱮᱫ ᱜᱮᱭᱟ ᱵᱟᱹᱵᱩ᱾ ᱱᱚᱣᱟᱧ ᱞᱟᱹᱭ ᱟᱵᱚᱱ ᱠᱟᱱᱟ, ᱱᱚᱝᱠᱟ ᱟᱞᱚᱵᱚᱱ ᱯᱟᱹᱣᱲᱤ ᱜᱚᱫ ᱢᱟ ᱡᱮ ᱡᱟᱦᱟᱸᱴᱟᱜ ᱵᱚᱱ ᱯᱟᱹᱣᱲᱤ ᱠᱮᱫᱟ ᱚᱛᱷᱚᱪᱚ ᱵᱟᱵᱚᱱ ᱥᱟᱢᱵᱲᱟᱣ ᱫᱟᱲᱮᱭᱟᱜᱼᱟ, ᱱᱚᱝᱠᱟᱱᱟᱜ ᱫᱚ ᱟᱞᱚᱵᱚᱱ ᱪᱟᱞᱟᱜ ᱢᱟ᱾ ᱫᱤᱱ ᱦᱤᱞᱳᱜ ᱵᱚᱸᱜᱟ ᱵᱩᱨᱩ ᱵᱚᱱ ᱥᱟᱫᱷᱟᱣ ᱟᱠᱚᱣᱟ ᱵᱚᱱ, ᱵᱚᱸᱜᱟ ᱟᱠᱚᱣᱟ ᱵᱚᱱ, ᱡᱚᱰ ᱟᱠᱚᱣᱟ ᱵᱚᱱ, ᱡᱚᱦᱟᱨ ᱟᱠᱚᱣᱟ ᱵᱚᱱ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱚᱝᱠᱟᱱ ᱫᱷᱤ ᱫᱟᱲᱮ, ᱵᱩᱫᱽᱫᱷᱤ ᱫᱟᱲᱮ ᱤᱢᱟᱹᱧ ᱢᱮ᱾ ᱛᱮᱦᱮᱧ ᱡᱟᱦᱟᱸ ᱟᱺᱜᱤᱵᱷᱟᱨᱤᱧ ᱜᱚᱜ ᱟᱠᱟᱫᱟ ᱥᱟᱶᱛᱟ ᱨᱮᱱᱟᱜ, ᱚᱱᱟ ᱠᱟᱹᱢᱤ ᱱᱟᱭᱛᱮ ᱱᱟᱯᱟᱭ ᱛᱮ ᱯᱟᱨᱚᱢ ᱤᱫᱤ ᱫᱟᱲᱮᱭᱟᱜ ᱢᱟ᱾ ᱵᱟᱝᱠᱷᱟᱱ ᱫᱚ ᱱᱩᱭ ᱫᱚ ᱱᱤᱛ ᱜᱤᱧ ᱮᱢᱟᱭ ᱠᱟᱱᱟ᱾ ᱦᱟᱯᱮ ᱵᱟᱹᱵᱩ, ᱟᱹᱰᱤ ᱟᱢᱫᱟ ᱠᱟᱹᱢᱤ ᱦᱮᱱᱟᱜ ᱟᱠᱟᱫᱟ᱾ ᱤᱧᱟᱹᱜ ᱢᱩᱞ ᱠᱟᱛᱷᱟ ᱫᱚ ᱱᱚᱣᱟ ᱠᱟᱱᱟ, ᱱᱚᱜᱼᱚᱭ ᱡᱮ ᱜᱟᱹᱞᱤᱢ ᱫᱟᱲᱮ ᱟᱢ ᱴᱷᱮᱱ ᱦᱮᱱᱟᱜ ᱟᱠᱟᱫ ᱫᱚ, ᱱᱚᱣᱟ ᱦᱩᱭᱩᱜ ᱠᱟᱱᱟ ᱢᱟᱹᱡᱷᱤ ᱯᱟᱨᱜᱟᱱᱟ ᱥᱤᱥᱴᱮᱢ ᱨᱮᱱᱟᱜ ᱢᱩᱞ ᱠᱟᱛᱷᱟ, ᱨᱮᱦᱮᱫ ᱠᱟᱛᱷᱟ, ᱵᱚᱸᱜᱟ ᱠᱟᱛᱷᱟ᱾ ᱛᱮᱦᱮᱧ ᱡᱮᱢᱚᱱ ᱵᱤᱫᱩ ᱪᱟᱸᱫᱟᱱ ᱵᱚᱸᱜᱟ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱢᱟᱹᱱᱢᱤ, ᱵᱚᱸᱜᱟ ᱵᱟᱲᱟ ᱢᱟᱹᱱᱢᱤ ᱡᱟᱦᱟᱸ ᱪᱤᱠᱤ ᱥᱤᱨᱡᱟᱹᱣ ᱫᱟᱲᱮᱭᱟᱜ ᱵᱚᱱ ᱛᱟᱦᱮᱸᱫ, ᱚᱱᱠᱟᱜᱮ ᱟᱵᱚᱨᱮᱱ ᱟᱹᱜᱤᱞ ᱦᱟᱯᱲᱟᱢ ᱠᱚ ᱦᱚᱨᱤ ᱵᱚᱠᱚᱞ ᱨᱟᱜ ᱠᱟᱛᱮ ᱱᱚᱝᱠᱟᱱ ᱢᱤᱫᱴᱮᱱ ᱰᱟᱦᱟᱨ ᱠᱚ ᱧᱟᱢ ᱞᱮᱫ ᱛᱟᱦᱮᱸᱫ, ᱵᱚᱸᱜᱟ ᱜᱮᱠᱚ ᱩᱫᱩᱜ ᱟᱫ ᱠᱚ ᱛᱟᱦᱮᱸᱫ᱾ ᱢᱤᱫᱴᱟᱝ ᱨᱟᱜ ᱨᱟᱜ ᱛᱮ ᱢᱤᱫᱴᱟᱝ ᱤᱱᱴᱩᱭᱥᱚᱱ ᱞᱮᱵᱮᱞ ᱨᱮ ᱥᱟᱫᱟᱣ ᱥᱟᱫᱟᱣ ᱛᱮᱠᱚ ᱥᱮᱴᱮᱨ ᱞᱮᱱ ᱛᱟᱦᱮᱸᱫ᱾ ᱵᱚᱸᱜᱟ ᱜᱮᱠᱚ ᱫᱤᱥᱩᱣᱟᱜ ᱠᱚ ᱛᱟᱦᱮᱸᱫ, ᱟᱯᱮᱭᱟᱜ ᱰᱟᱦᱟᱨ ᱫᱚ ᱱᱚᱣᱟ ᱠᱟᱱᱟ᱾ ᱟᱞᱮ ᱡᱮᱢᱚᱱ ᱪᱟᱣᱨᱤᱭᱟ ᱢᱮᱞᱟ ᱨᱮ ᱦᱮᱱᱟᱜ ᱞᱮᱭᱟ, ᱞᱮ ᱫᱩᱲᱩᱵᱼᱟ, ᱵᱚᱸᱜᱟ ᱦᱚᱸᱞᱮ ᱜᱟᱞᱢᱟᱨᱟᱣᱟ, ᱟᱯᱮ ᱢᱟᱹᱱᱢᱤ ᱦᱚᱸ ᱚᱱᱠᱟ ᱫᱩᱲᱩᱵ ᱯᱮ, ᱢᱤᱫᱴᱟᱝ ᱢᱟᱹᱞᱤᱠ ᱫᱚᱦᱚᱭ ᱯᱮ, ᱢᱟᱹᱡᱷᱤ ᱵᱮᱱᱟᱣ ᱯᱮ, ᱚᱸᱰᱮ ᱟᱯᱮ ᱯᱮ ᱨᱚᱯᱚᱲ ᱧᱟᱯᱟᱢᱟ᱾ ᱟᱞᱮ ᱡᱩᱫᱤ ᱵᱚᱸᱜᱟ ᱡᱩᱫᱤ ᱢᱟᱨᱟᱝ ᱠᱚ ᱡᱟᱦᱟᱸᱭ ᱞᱮ ᱥᱤᱨᱡᱟᱹᱣ ᱟᱠᱟᱫ ᱯᱮᱭᱟ, ᱩᱱᱠᱩ ᱡᱩᱫᱤ ᱟᱞᱮ ᱫᱩᱲᱩᱵ ᱠᱟᱛᱮ ᱞᱮ ᱨᱚᱯᱚᱲ ᱫᱟᱲᱮᱭᱟᱜᱼᱟ, ᱦᱮᱸ ᱢᱟᱹᱱᱢᱤ, ᱟᱯᱮ ᱫᱚ ᱪᱮᱫᱟᱜ ᱟᱞᱮ ᱨᱮᱱ ᱥᱤᱨᱡᱚᱱᱤᱭᱟᱹ ᱢᱟᱹᱱᱢᱤ ᱨᱚᱯᱚᱲ ᱫᱚᱯᱮ ᱵᱟᱹᱜᱤᱭᱟ? ᱟᱢ ᱫᱚ ᱵᱚᱸᱜᱟ ᱠᱷᱚᱱ ᱫᱚ ᱵᱟᱢ ᱥᱚᱨᱮᱥᱟ, ᱵᱚᱸᱜᱟᱭ ᱥᱤᱨᱡᱟᱹᱣᱤᱡ ᱠᱟᱱᱟ᱾ ᱵᱚᱸᱜᱟ ᱡᱚᱠᱷᱚᱱ ᱟᱯᱟᱛ ᱞᱮᱠᱟᱛᱮ ᱦᱮᱱᱟᱭᱟ, ᱥᱤᱥᱤᱨᱡᱟᱹᱣᱤᱡ ᱞᱮᱠᱟᱛᱮ ᱦᱮᱱᱟᱭᱟ, ᱩᱱᱤ ᱡᱩᱫᱤ ᱨᱚᱯᱚᱲᱟᱭ, ᱛᱟᱦᱞᱮ ᱟᱢ ᱩᱱᱤ ᱦᱚᱯᱚᱱ ᱞᱮᱠᱟᱛᱮ ᱚᱱᱟ ᱰᱟᱦᱟᱨ ᱨᱮᱜᱮ ᱟᱢ ᱛᱟᱦᱮᱸ ᱦᱩᱭᱩᱜ ᱛᱟᱢᱟ, ᱟᱢ ᱦᱚᱸ ᱨᱚᱯᱚᱲ ᱦᱩᱭᱩᱜ ᱛᱟᱢᱟ ᱫᱩᱲᱩᱵ ᱠᱟᱛᱮ᱾ ᱱᱚᱜᱼᱚᱭ ᱡᱮ ᱢᱤᱫᱴᱟᱝ ᱥᱟᱹᱜᱟᱹᱭ, ᱪᱤᱞᱤ ᱧᱩᱢ ᱠᱟᱛᱮᱢ ᱨᱚᱯᱚᱲᱟ? ᱩᱱᱠᱩ ᱵᱚᱸᱜᱟ ᱵᱩᱨᱩ ᱧᱩᱢ ᱠᱟᱛᱮ, ᱫᱷᱚᱨᱚᱢ ᱞᱚᱴᱟ ᱫᱟᱜ ᱫᱚᱲᱚᱢ ᱠᱟᱛᱮᱢ ᱨᱚᱯᱚᱲᱟ᱾ ᱛᱮᱦᱮᱧ ᱫᱚ ᱱᱚᱣᱟ ᱵᱩᱜᱤᱭᱟᱜ ᱞᱮ ᱠᱟᱹᱢᱤ ᱞᱟᱹᱜᱤᱫ, ᱛᱮᱦᱮᱧ ᱫᱚ ᱱᱚᱣᱟ ᱫᱚ ᱟᱱᱟᱴ ᱞᱮ ᱥᱟᱦᱟᱭ ᱞᱟᱹᱜᱤᱫ, ᱱᱚᱣᱟ ᱞᱮ ᱨᱚᱯᱚᱲ ᱞᱟᱹᱜᱤᱫ, ᱱᱟᱭᱛᱮ ᱱᱟᱯᱟᱭ ᱛᱮ ᱟᱞᱮᱭᱟᱜ ᱱᱚᱣᱟ ᱠᱟᱹᱢᱤ ᱥᱟᱨ ᱠᱚᱜ ᱛᱟᱞᱮ ᱢᱮ, ᱥᱟᱹᱜᱩᱱ ᱠᱚᱜ ᱛᱟᱞᱮ ᱢᱮ, ᱥᱟᱹᱨᱤᱭᱟᱜ ᱞᱮ ᱯᱤᱪᱷᱤ ᱧᱟᱢ ᱫᱟᱲᱮᱭᱟᱜ ᱢᱟ᱾ ᱢᱤᱫᱴᱟᱝ ᱡᱟᱹᱛ ᱨᱮᱱ ᱢᱟᱹᱱᱢᱤ ᱡᱩᱫᱤ ᱵᱚᱸᱜᱟ ᱴᱷᱮᱱ ᱟᱠᱚᱣᱟᱜ ᱵᱚᱦᱚᱜ ᱵᱟᱠᱚ ᱛᱤᱨᱩᱵᱟ, ᱩᱱᱠᱩ ᱡᱟᱹᱛ ᱫᱚ ᱵᱟᱧᱪᱟᱣ ᱨᱮᱱᱟᱜ ᱰᱟᱦᱟᱨ ᱫᱚ ᱵᱟᱠᱚ ᱧᱟᱢᱟ᱾ ᱵᱚᱱ ᱛᱮᱦᱮᱧ ᱡᱮ ᱟᱵᱚ ᱱᱩᱱᱟᱹᱜ ᱢᱩᱦᱤᱢ ᱫᱚᱥᱟ ᱨᱮᱵᱚᱱ ᱥᱮᱴᱮᱨ ᱟᱠᱟᱱᱟ, ᱱᱚᱣᱟ ᱨᱮᱱᱟᱜ ᱢᱩᱞ ᱟᱸᱡᱷᱟᱴ ᱜᱮ ᱦᱩᱭᱩᱜ ᱠᱟᱱᱟ ᱵᱚᱸᱜᱟ ᱵᱩᱨᱩ ᱪᱮᱛᱟᱱ ᱨᱮ ᱟᱵᱚᱣᱟᱜ ᱱᱤᱯᱷᱩᱴ ᱱᱤᱨᱞᱟᱹ ᱯᱟᱹᱛᱭᱟᱹᱣ ᱵᱟᱹᱱᱩᱜ ᱛᱟᱵᱚᱱᱟ᱾ ᱟᱵᱚᱣᱟᱜ ᱢᱤᱫᱴᱟᱝ ᱜᱮ ᱠᱟᱛᱷᱟ, ᱪᱮᱫ ᱦᱩᱭᱩᱜ ᱭᱟ? ᱵᱚᱸᱜᱟ ᱠᱤ ᱡᱚᱢᱮ ᱮᱢᱟᱢᱟ? ᱡᱚᱢᱮ ᱮᱢᱟᱢᱟ? ᱵᱟᱭ ᱮᱢᱟᱢᱟ᱾ ᱟᱹᱰᱤ ᱜᱚᱨᱚᱵ᱾ ᱢᱮᱱᱠᱷᱟᱱ ᱟᱢ ᱢᱟᱹᱱᱢᱤ ᱪᱮᱫᱟᱜ ᱵᱟᱢ ᱩᱭᱦᱟᱹᱨ ᱞᱮᱫᱟ? ᱛᱮᱦᱮᱧ ᱡᱚᱠᱷᱚᱱ ᱫᱩᱨᱜᱟᱹ ᱯᱩᱡᱟᱹ ᱦᱩᱭᱩᱜ ᱠᱟᱱᱟ, ᱜᱩᱭᱩᱨ ᱜᱩᱭᱩᱨ ᱪᱮᱫᱟᱜ ᱮᱢ ᱪᱟᱞᱟᱣᱱᱟ? ᱡᱟᱦᱟᱸᱭᱮᱢ ᱞᱟᱹᱞᱟᱹᱭ ᱠᱟᱱ ᱫᱚ ᱵᱚᱸᱜᱟ ᱪᱮᱫ ᱮ ᱮᱢᱟᱹᱧᱟ? ᱟᱢᱤᱡ ᱠᱷᱮᱨᱣᱟᱞ ᱵᱚᱸᱜᱟ ᱵᱟᱭ ᱮᱢᱟᱢᱟ᱾ ᱴᱷᱤᱠ ᱜᱮᱭᱟ, ᱢᱮᱱᱠᱷᱟᱱ ᱟᱢ ᱪᱮᱫᱟᱜ ᱜᱩᱭᱩᱨ ᱜᱩᱭᱩᱨᱮᱢ ᱫᱟᱹᱲ ᱠᱮᱫᱟ? ᱫᱤᱥᱚᱢ ᱦᱚᱲᱮᱢ ᱟᱹᱭᱩᱨ ᱠᱮᱫ ᱠᱚᱣᱟ, ᱟᱛᱳ ᱦᱚᱲᱮᱢ ᱟᱹᱭᱩᱨ ᱠᱮᱫ ᱠᱚᱣᱟ, ᱚᱲᱟᱜ ᱦᱚᱲᱮᱢ ᱟᱹᱭᱩᱨ ᱠᱮᱫ ᱠᱚᱣᱟ᱾ ᱟᱢ ᱴᱷᱮᱱ ᱠᱩᱠᱞᱤᱢ ᱫᱚᱦᱚ ᱠᱟᱫᱟ? ᱵᱟᱢ ᱫᱚᱦᱚ ᱠᱟᱫᱟ᱾ ᱱᱚᱣᱟ ᱠᱩᱠᱞᱤ ᱛᱮᱦᱮᱧ ᱤᱧ ᱟᱢ ᱴᱷᱮᱱ, ᱥᱟᱱᱟᱢ ᱦᱚᱲ ᱢᱟᱹᱱᱢᱤ ᱴᱷᱮᱱ ᱟᱵᱚ ᱠᱩᱠᱞᱤ ᱫᱚᱦᱚ ᱦᱩᱭᱩᱜ ᱛᱟᱵᱚᱱᱟ᱾ ᱢᱤᱫᱴᱟᱝ ᱡᱟᱹᱛ ᱡᱩᱫᱤ ᱵᱟᱧᱪᱟᱣ ᱦᱩᱭᱩᱜ ᱠᱷᱟᱱ, ᱟᱢ ᱛᱟᱞᱟᱨᱮ ᱥᱚᱢᱟᱡᱽ ᱥᱟᱶᱛᱟ ᱨᱮ ᱡᱟᱦᱟᱸᱭ ᱫᱷᱚᱨᱚᱢ ᱰᱟᱦᱟᱨ ᱨᱮ ᱡᱟᱦᱟᱸᱭ ᱵᱚᱸᱜᱟ ᱵᱩᱨᱩ ᱦᱮᱱᱟᱜ ᱠᱚᱣᱟ, ᱩᱱᱠᱩ ᱵᱮᱜᱚᱨ ᱮᱴᱟᱜ ᱥᱮᱫ ᱛᱟᱲᱟᱢ ᱵᱟᱭ ᱜᱟᱱᱚᱜᱼᱟ᱾ ᱡᱩᱫᱤ ᱥᱟᱹᱲᱤᱭᱟᱹ ᱨᱮᱱᱟᱜ ᱠᱟᱛᱷᱟ ᱵᱟᱢ ᱵᱩᱡᱟ, ᱡᱩᱫᱤ ᱵᱤᱱᱛᱤ ᱨᱮᱱᱟᱜ ᱠᱟᱛᱷᱟ ᱵᱟᱢ ᱵᱩᱡᱟ, ᱡᱩᱫᱤ ᱵᱚᱸᱜᱟ ᱪᱮᱛᱟᱱ ᱨᱮ ᱯᱟᱹᱛᱭᱟᱹᱣ ᱵᱟᱹᱱᱩᱜ ᱛᱟᱢᱟ, ᱮᱱ ᱨᱮᱦᱚᱸ ᱪᱟᱞᱟᱣ ᱵᱟᱢ ᱧᱟᱢᱟ᱾ ᱫᱷᱟᱹᱨᱛᱤ ᱨᱮᱱ ᱡᱟᱹᱛ ᱧᱮᱞ ᱠᱟᱛᱮ ᱟᱢ ᱥᱮᱬᱟᱭ ᱢᱮ᱾ ᱛᱮᱦᱮᱧ ᱛᱩᱲᱩᱠ ᱠᱚ ᱪᱮᱫ ᱠᱚ ᱪᱤᱠᱟᱹᱭᱮᱫᱟ? ᱟᱞᱞᱟ ᱵᱮᱜᱚᱨ ᱪᱮᱫ ᱦᱚᱸ ᱵᱟᱠᱚ ᱵᱩᱡᱷᱟᱹᱣᱟ᱾ ᱵᱷᱟᱜᱮᱭᱟ ᱠᱚ ᱥᱮ ᱵᱟᱹᱲᱤᱡᱟ ᱠᱚ, ᱯᱚᱨᱮ ᱛᱮ ᱵᱤᱪᱟᱹᱨ ᱦᱩᱭᱩᱜᱼᱟ᱾ ᱠᱷᱨᱤᱥᱴᱟᱱ ᱠᱚ ᱪᱮᱫ ᱠᱚ ᱪᱤᱠᱟᱹᱭᱮᱫᱟ? ᱡᱤᱥᱩ ᱵᱮᱜᱚᱨ ᱪᱮᱫ ᱦᱚᱸ ᱵᱟᱠᱚ ᱵᱩᱡᱷᱟᱹᱣᱟ᱾ ᱦᱤᱱᱫᱩ ᱠᱚ ᱪᱮᱫ ᱠᱚ ᱪᱤᱠᱟᱹᱭᱮᱫᱟ? ᱡᱟᱦᱟᱸ ᱛᱤᱱᱟᱹᱜ ᱜᱮ ᱵᱚᱸᱜᱟ ᱦᱮᱱᱟᱜ ᱠᱚ ᱛᱟᱠᱚ, ᱩᱱᱠᱩ ᱵᱮᱜᱚᱨ ᱪᱮᱫ ᱦᱚᱸ ᱵᱟᱠᱚ ᱵᱩᱡᱷᱟᱹᱣᱟ᱾ ᱟᱨ ᱤᱧ ᱟᱢ ᱛᱮᱦᱮᱧ ᱫᱚ ᱫᱩᱠ ᱛᱮᱞᱟᱝ ᱜᱟᱸᱰᱮ ᱥᱟᱸᱰᱮ ᱪᱟᱵᱟ ᱟᱠᱟᱱᱟ᱾ ᱮᱭᱟ, ᱱᱤᱭᱟᱹ ᱫᱷᱟᱣ ᱫᱚ ᱟᱞᱮ ᱴᱷᱟᱹᱠᱨᱟᱹᱱ ᱵᱚᱸᱜᱟ ᱵᱟᱝ ᱧᱮᱞ ᱠᱟᱛᱮ ᱱᱚᱝᱠᱟ ᱫᱩᱠ ᱞᱮ ᱵᱩᱡᱷᱟᱹᱣ ᱠᱮᱫᱟ᱾ ᱤᱧ ᱢᱟ ᱚᱲᱟᱜ ᱨᱮᱱ ᱜᱤᱫᱽᱨᱟᱹ ᱜᱷᱚᱞᱴᱟᱣ ᱛᱮᱠᱤᱱ ᱨᱟᱜ ᱮᱫ ᱛᱤᱧᱟ᱾ ᱦᱟᱭ ᱨᱮ ᱠᱷᱮᱨᱣᱟᱞ, ᱪᱮᱫ ᱫᱚ ᱪᱤᱠᱟᱹᱭᱮᱱᱟ? ᱛᱮᱦᱮᱧ ᱤᱧᱤᱡ ᱜᱤᱫᱽᱨᱟᱹ ᱵᱟᱭ ᱨᱟᱜ ᱠᱟᱫᱟ, ᱵᱟᱦᱟ ᱵᱚᱸᱜᱟ ᱨᱮ ᱵᱟᱹᱧ ᱥᱮᱱ ᱞᱮᱱᱠᱷᱟᱱ ᱫᱚ ᱤᱧ ᱫᱚ ᱟᱫᱚ ᱚᱲᱟᱜ ᱨᱮᱜᱮ ᱵᱟᱹᱧ ᱛᱟᱦᱮᱱᱟ᱾ ᱪᱮᱫ ᱛᱮᱵᱚᱱ ᱪᱟᱨᱪᱟᱣᱮᱫ ᱛᱮ ᱛᱮᱦᱮᱧ ᱵᱟᱠᱚ ᱞᱟᱹᱭ ᱛᱟᱵᱚᱱᱟ ᱟᱵᱚᱨᱮᱱ ᱜᱤᱫᱽᱨᱟᱹ? ᱢᱤᱫ ᱵᱮᱲᱟ ᱦᱚᱸ ᱵᱟᱢ ᱞᱟᱹᱭ ᱠᱟᱫᱮᱭᱟ, "ᱵᱟᱹᱵᱩ, ᱚᱞᱚᱜ ᱡᱚᱠᱷᱚᱱᱮᱢ ᱪᱟᱞᱟᱜᱼᱟ, ᱱᱚᱣᱟ ᱛᱩᱞᱥᱤ ᱛᱷᱟᱱ ᱨᱮ ᱢᱟᱨᱟᱝ ᱵᱩᱨᱩ ᱧᱩᱢ ᱠᱟᱛᱮᱢ ᱪᱟᱞᱟᱜᱼᱟ, ᱚᱱᱟ ᱦᱟᱸᱰᱮ ᱡᱚᱠᱷᱚᱱᱮᱢ ᱨᱩᱣᱟᱹᱲᱟ, ᱱᱚᱰᱮ ᱛᱤᱱᱟᱹᱜ ᱵᱚᱸᱜᱟ ᱵᱩᱨᱩ ᱦᱮᱱᱟᱜ ᱠᱚᱣᱟ, ᱡᱷᱚᱛᱚᱢ ᱧᱩᱢ ᱠᱚᱣᱟ, ᱩᱱᱠᱩᱣᱟᱜ ᱠᱟᱛᱷᱟᱢ ᱞᱟᱹᱭᱟ᱾" ᱫᱤᱱᱮᱢ ᱛᱷᱩᱛᱤ ᱠᱟᱭᱫᱮᱭᱟ, ᱯᱷᱳᱴᱳ ᱠᱚ ᱮᱢ ᱢᱮᱭᱟ, "ᱵᱟᱹᱵᱩ, ᱧᱮᱞ ᱞᱮᱫ ᱠᱚᱣᱟᱢ ᱛᱤᱱᱟᱹᱜ ᱛᱤ ᱛᱟᱠᱚ, ᱱᱩᱠᱩ ᱫᱤᱱ ᱦᱤᱞᱳᱜ ᱜᱚᱰ ᱦᱚᱴᱚ ᱟᱠᱚ ᱢᱮ᱾" ᱜᱤᱫᱽᱨᱟᱹ ᱠᱚ ᱨᱚᱜᱫᱟ ᱨᱚᱜᱫᱟ ᱛᱮ ᱱᱚᱣᱟ ᱡᱟᱭᱜᱟ ᱨᱮᱢ ᱤᱫᱤ ᱠᱟᱫᱮᱭᱟ, ᱟᱞᱮ ᱨᱮᱱ ᱫᱚ ᱵᱚᱸᱜᱟ ᱵᱩᱨᱩ ᱜᱮ ᱵᱟᱹᱱᱩᱜ ᱠᱚᱣᱟ᱾ ᱟᱨ ᱩᱫᱩᱜ ᱵᱟᱢ ᱩᱫᱩᱜ ᱫᱟᱲᱮᱭᱟᱭ ᱠᱟᱱᱟ᱾ ᱟᱫᱚ ᱵᱟᱢ ᱩᱫᱩᱜ ᱫᱟᱲᱮᱭᱟᱭ ᱠᱷᱟᱱ, ᱦᱟᱱᱮ ᱤᱫᱤ ᱤᱫᱤ ᱛᱮ ᱱᱚᱝᱠᱟᱢ ᱯᱟᱹᱨᱠᱟᱹᱣ ᱪᱟᱵᱟ ᱠᱟᱫᱮᱭᱟ, ᱵᱟᱵᱟ ᱦᱟᱸᱰᱮ ᱞᱟᱹᱜᱤᱫ ᱫᱚ ᱨᱟᱜ ᱛᱟᱢᱟ, ᱟᱢ ᱟᱯᱟᱛ ᱮᱸᱜᱟᱛ ᱦᱚᱸ ᱫᱚ ᱵᱟᱢ ᱨᱟᱜ ᱫᱟ᱾ ᱟᱞᱮ ᱢᱟ ᱚᱲᱟᱜ ᱨᱮ ᱢᱟᱡᱷᱮ ᱢᱟᱡᱷᱮ ᱞᱮ ᱠᱷᱟᱹᱯᱟᱹᱨᱤ ᱜᱚᱫᱚᱜᱼᱟ᱾ ᱫᱷᱩᱨ, ᱜᱚᱴᱟ ᱦᱟᱱᱟ ᱫᱚ ᱱᱟᱣᱟᱢ ᱛᱷᱩᱛᱤ ᱟᱹᱪᱩᱨ ᱫᱟ, ᱡᱟᱦᱟᱱᱟᱜ ᱠᱚ ᱵᱩᱡᱷᱟᱹᱣᱮᱫ ᱛᱟᱢᱟ? ᱟᱫᱚ ᱤᱧ ᱫᱚ ᱩᱱᱠᱩ ᱫᱚ ᱛᱤᱱᱟᱹᱜ ᱠᱚ ᱵᱩᱡᱷᱟᱹᱣ ᱠᱟᱫᱟ, ᱵᱟᱠᱚ ᱵᱩᱡᱷᱟᱹᱣ ᱠᱟᱫᱟ, ᱤᱧ ᱢᱟ ᱵᱟᱹᱧ ᱵᱩᱡᱷᱟᱹᱣ ᱠᱟᱫᱟ, ᱟᱨ ᱟᱢ ᱦᱚᱸ ᱵᱟᱢ ᱵᱩᱡᱷᱟᱹᱣ ᱠᱟᱫᱟ᱾ ᱵᱟᱝ ᱫᱚᱢ ᱜᱩᱡᱩᱜ, ᱵᱟᱝ ᱫᱚᱢ ᱵᱟᱧᱪᱟᱜ᱾ ᱢᱤᱢᱤᱫᱴᱟᱝ ᱦᱚᱲ, ᱡᱷᱚᱛᱚ ᱦᱚᱲ ᱵᱩᱡᱷᱟᱹᱣ ᱦᱩᱭᱩᱜ ᱛᱟᱠᱚᱣᱟ, ᱱᱤᱠᱷᱩᱛ ᱢᱤᱫᱴᱟᱝ ᱡᱟᱭᱜᱟ ᱨᱮ ᱠᱷᱩᱫ ᱵᱟᱭ ᱛᱟᱦᱮᱱᱟ᱾ ᱫᱷᱚᱨᱚᱢ ᱰᱟᱦᱟᱨ ᱨᱮᱱ ᱵᱚᱸᱜᱟ ᱵᱩᱨᱩ ᱵᱮᱜᱚᱨ ᱟᱫᱚ ᱪᱤᱞᱤ ᱦᱚᱸ ᱵᱟᱹᱧ ᱢᱟᱱᱟᱣ ᱠᱚᱣᱟ᱾ ᱱᱚᱣᱟ ᱯᱟᱹᱛᱭᱟᱹᱣ ᱡᱩᱫᱤ ᱟᱢᱟᱜ ᱛᱟᱦᱮᱱ ᱛᱟᱢᱟ, ᱛᱚᱵᱮ ᱟᱱᱟᱜ ᱟᱢ ᱰᱟᱹᱱ ᱵᱟᱠᱚ ᱡᱚᱢ ᱢᱮᱭᱟ, ᱛᱚᱵᱮ ᱟᱱᱟᱜ ᱟᱢ ᱵᱷᱩᱛ ᱵᱟᱠᱚ ᱡᱚᱢ ᱢᱮᱭᱟ᱾ ᱥᱤᱨᱡᱚᱱᱤᱭᱟᱹ ᱪᱮᱛᱟᱱ ᱨᱮ ᱟᱢᱟᱜ ᱥᱚᱱᱫᱮᱦᱚ, ᱵᱚᱸᱜᱟ ᱫᱚᱞᱮ ᱵᱚᱸᱜᱟᱭᱮᱱᱟ, ᱛᱚᱵᱮ ᱦᱮᱸ ᱪᱚᱝ, ᱚᱠᱟ ᱞᱮᱠᱟ ᱪᱚᱝ ᱤᱧ ᱫᱚ ᱪᱚᱢᱠᱟ ᱪᱚᱢᱠᱟ ᱜᱤᱧ ᱵᱩᱡᱷᱟᱹᱣᱟ᱾ ᱟᱞᱚᱢ ᱫᱚᱦᱚᱭᱟ ᱡᱮ ᱫᱷᱚᱨᱚᱢ, ᱠᱷᱨᱤᱥᱴᱟᱱᱚᱜ ᱢᱮ᱾ ᱪᱮᱫ ᱞᱟᱹᱜᱤᱫ ᱢᱟᱨᱟᱝ ᱵᱩᱨᱩ ᱫᱚᱢ ᱨᱮᱦᱮ ᱠᱟᱱᱟ? ᱢᱟᱨᱟᱝ ᱵᱩᱨᱩ ᱥᱤᱨᱡᱟᱹᱣᱤᱡ ᱠᱟᱱᱟᱭ, ᱤᱧᱮ ᱵᱟᱧᱪᱟᱣᱤᱧ ᱜᱮᱭᱟ, ᱱᱚᱣᱟ ᱜᱮ ᱢᱩᱪᱟᱹᱫ ᱠᱟᱛᱷᱟ᱾ ᱱᱚᱣᱟ ᱵᱮᱜᱚᱨ ᱠᱳᱱᱳ ᱠᱟᱛᱷᱟ ᱵᱟᱭ ᱦᱩᱭ ᱫᱟᱲᱮᱭᱟᱜᱼᱟ᱾ ᱦᱮᱱᱟᱭᱟ, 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 ᱵᱟᱧᱪᱟᱣᱤᱧᱟᱭ᱾ ᱢᱟᱨᱟᱝ ᱵᱩᱨᱩ ᱧᱩᱢ ᱠᱟᱛᱮ ᱜᱮ ᱛᱤᱞᱠᱟᱹ ᱢᱟᱹᱡᱷᱤ ᱞᱟᱹᱲᱦᱟᱹᱭ ᱞᱮᱫ ᱛᱟᱦᱮᱸᱫ, ᱢᱟᱨᱟᱝ ᱵᱩᱨᱩ ᱧᱩᱢ ᱠᱟᱛᱮ ᱜᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱫ ᱛᱟᱦᱮᱸᱫ᱾ ᱛᱚᱵᱮ ᱟᱱᱟᱜ ᱤᱧᱟᱜ ᱟᱢᱟᱜ ᱛᱮᱦᱮᱧ ᱱᱚᱣᱟ ᱫᱷᱩᱲᱤ ᱫᱷᱟᱹᱨᱛᱤ ᱨᱮ ᱡᱚᱱᱢᱚ ᱦᱩᱭ ᱠᱟᱱᱟ᱾ ᱵᱟᱠᱚ ᱫᱟᱲᱮᱭᱟᱜᱼᱟ᱾ ᱛᱤᱞᱠᱟᱹ ᱢᱩᱨᱢᱩ ᱜᱚᱡ ᱮᱱᱟᱭ, ᱛᱤᱞᱠᱟᱹ ᱢᱩᱨᱢᱩ ᱮᱱᱮᱢ ᱵᱟᱹᱱᱩᱜ ᱛᱟᱭᱟ? ᱥᱤᱫᱩ ᱠᱟᱹᱱᱦᱩ ᱜᱚᱡ ᱮᱱᱟᱭ, ᱮᱱᱮᱢ ᱵᱟᱹᱱᱩᱜ ᱛᱟᱭᱟ? ᱛᱮᱦᱮᱧ ᱚᱠᱚᱭ ᱠᱷᱟᱹᱛᱤᱨ ᱛᱮ, ᱚᱠᱚᱭᱟᱜ ᱪᱟᱸᱫᱚ ᱵᱚᱸᱜᱟ ᱫᱟᱲᱟᱭ ᱫᱟᱲᱮ ᱛᱮ, ᱢᱟᱨᱟᱝ ᱵᱩᱨᱩ ᱫᱟᱲᱮ ᱛᱮ ᱛᱮᱦᱮᱧ ᱩᱱᱟᱹᱜ ᱫᱤᱞ ᱠᱤᱱ ᱦᱟᱢᱮᱴ ᱞᱮᱫ ᱛᱟᱦᱮᱸᱫ? ᱢᱤᱫᱴᱟᱝ ᱢᱟᱹᱱᱢᱤ ᱡᱩᱫᱤ ᱵᱚᱸᱜᱟ ᱫᱟᱲᱮ ᱵᱟᱭ ᱧᱟᱢᱟ, ᱩᱱᱤ ᱢᱟᱹᱱᱢᱤ ᱡᱤᱣᱤ ᱟᱭᱟᱜ ᱛᱤᱥ ᱦᱚᱸ ᱵᱟᱭ ᱮᱢ ᱫᱟᱲᱮᱭᱟᱜᱼᱟ ᱡᱟᱹᱛᱤ, ᱫᱷᱚᱨᱚᱢ, ᱥᱟᱶᱛᱟ ᱞᱟᱹᱜᱤᱫ᱾ ᱪᱮᱫ ᱤᱧ ᱵᱟᱹᱧ ᱮᱢ ᱫᱟᱲᱮᱭᱟᱜ ᱠᱟᱱᱟ? ᱟᱢ ᱡᱩᱫᱤᱢ ᱞᱟᱹᱭᱟ ᱢᱟᱨᱟᱝ ᱵᱩᱨᱩ ᱠᱟᱛᱷᱟᱢ ᱞᱟᱹᱭᱮᱫ ᱫᱚ ᱛᱤᱞᱠᱟᱹ ᱢᱩᱨᱢᱩ ᱞᱮᱠᱟᱢ ᱵᱤᱥᱥᱟᱹᱥᱟ, ᱥᱟᱹᱨᱤ ᱠᱟᱛᱷᱟᱧ ᱞᱟᱹᱭᱫᱟ, ᱩᱱᱟᱹᱜ ᱵᱤᱥᱥᱟᱹᱥ ᱵᱟᱹᱱᱩᱜ ᱛᱤᱧᱟ᱾ ᱩᱱᱟᱹᱜ ᱡᱩᱫᱤ ᱵᱷᱚᱭᱚᱝᱠᱚᱨ ᱵᱤᱥᱥᱟᱹᱥ ᱛᱟᱦᱮᱱ ᱛᱟᱢᱟ, ᱡᱤᱣᱤ ᱮᱢ ᱛᱮ ᱟᱢ ᱵᱟᱢ ᱯᱤᱪᱷᱟᱹᱜᱼᱟ᱾ ᱤᱱᱴᱩᱭᱥᱚᱱ ᱞᱮᱵᱮᱞ ᱨᱮ ᱟᱢ ᱚᱦᱚᱢ ᱨᱟᱠᱟᱵ ᱠᱚᱜᱼᱟ᱾ ᱩᱱᱠᱩ ᱡᱟᱦᱟᱸᱭ ᱡᱤᱣᱤ ᱠᱚ ᱮᱢ ᱟᱠᱟᱫ ᱫᱚ, ᱮᱱᱟᱝ ᱡᱟᱦᱟᱸᱭ ᱞᱟᱹᱭ ᱠᱮᱫ ᱫᱚ ᱤᱱᱴᱩᱭᱥᱚᱱ ᱞᱮᱵᱮᱞ ᱨᱮᱠᱚ ᱨᱟᱠᱟᱵᱼᱟ, ᱩᱱᱠᱩ ᱴᱷᱮᱱ ᱫᱚ ᱤᱧᱤᱡ ᱵᱟᱹᱦᱩ, ᱤᱧᱤᱡ ᱜᱤᱫᱽᱨᱟᱹ ᱪᱮᱞᱮ ᱛᱟᱦᱮᱸᱭᱮᱱᱟᱭ ᱵᱟᱭ ᱵᱟᱲᱟᱭᱟ, ᱤᱧ ᱨᱮᱱ ᱡᱟᱹᱛ ᱨᱮᱱ ᱦᱚᱲᱤᱧ ᱵᱟᱧᱪᱟᱣ ᱞᱟᱹᱜᱤᱫ ᱤᱧ ᱡᱤᱣᱤᱧ ᱮᱢ ᱠᱮᱫᱟ, ᱱᱚᱣᱟ ᱜᱮ ᱢᱩᱪᱟᱹᱫ ᱠᱟᱛᱷᱟ ᱛᱟᱭ᱾ ᱛᱮᱦᱮᱧ ᱡᱩᱜᱽ ᱨᱮ ᱪᱮᱫ ᱵᱚᱱ ᱞᱟᱹᱭᱫᱟ? ᱠᱚᱴᱷᱤᱱ ᱵᱚᱠᱟᱭ ᱛᱟᱦᱮᱸ ᱠᱟᱱᱟᱭᱟ᱾ ᱦᱮᱸᱭᱟ, ᱡᱤᱣᱤ ᱮᱢ ᱮᱢᱟ? ᱟᱢ ᱤᱧ ᱵᱟᱞᱟᱝ ᱮᱢ ᱫᱟᱲᱮᱭᱟᱜ ᱠᱟᱱᱟ, ᱢᱮᱱᱠᱷᱟᱱ ᱛᱤᱥ ᱡᱩᱫᱤ ᱵᱚᱱ ᱞᱟᱹᱭᱟ ᱡᱮ ᱩᱱᱠᱩ ᱵᱚᱠᱟ ᱠᱚ ᱛᱟᱦᱮᱸ ᱠᱟᱱᱟ, ᱱᱚᱣᱟ ᱠᱟᱛᱷᱟ ᱡᱩᱫᱤ ᱟᱢᱟᱜ ᱢᱚᱪᱟ ᱠᱷᱚᱱ ᱩᱰᱩᱠ ᱠᱟᱱᱟ, ᱞᱟᱹᱭ ᱢᱮ, ᱞᱚᱦᱚᱢ ᱰᱟᱦᱟᱨ ᱛᱮᱢ ᱛᱟᱲᱟᱢ ᱟᱠᱟᱫᱟ᱾ ᱵᱟᱹᱧ ᱫᱟᱲᱮ ᱠᱟᱣᱫᱟ, ᱢᱮᱱᱠᱷᱟᱱ ᱥᱟᱹᱨᱤᱭᱟᱜ ᱡᱟᱦᱟᱸ, ᱱᱚᱣᱟ ᱫᱚ ᱡᱚᱦᱟᱨᱟᱜ ᱦᱩᱭᱩᱜᱼᱟ, ᱜᱚᱰᱟᱜ ᱦᱩᱭᱩᱜᱼᱟ, ᱥᱤᱧ ᱧᱤᱫᱟᱹ ᱡᱚᱦᱟᱨᱟᱜ ᱦᱩᱭᱩᱜᱼᱟ᱾ ᱥᱟᱹᱨᱤ ᱜᱮ ᱢᱟᱹᱱᱢᱤ ᱵᱚᱸᱜᱟ ᱵᱟᱨᱟᱠ ᱢᱟᱹᱱᱢᱤᱢ ᱛᱟᱦᱮᱸ ᱠᱟᱱᱟ᱾ ᱤᱧ ᱵᱟᱹᱧ ᱫᱟᱲᱮᱭᱟᱜ ᱨᱮᱦᱚᱸ, ᱫᱟᱨᱟᱭ ᱠᱟᱱ ᱫᱤᱱ ᱨᱮᱱ ᱯᱚᱯᱚᱝᱲᱟ ᱪᱮᱛᱟᱱ ᱨᱮ ᱚᱱᱠᱟᱱ ᱫᱟᱲᱮ ᱚᱨᱥᱚᱝ ᱦᱤᱡᱩᱜ ᱢᱮ, ᱡᱟᱦᱟᱸᱭ ᱫᱚ ᱤᱧ ᱨᱮᱱ ᱢᱟᱹᱱᱢᱤ ᱠᱚ ᱵᱟᱧᱪᱟᱣ ᱠᱚᱣᱟ᱾ ᱚᱱᱟ ᱞᱟᱹᱜᱤᱫ ᱛᱮ ᱤᱧ ᱨᱮᱱ ᱯᱚᱯᱚᱝᱲᱟ ᱠᱚᱧ ᱛᱷᱩᱛᱤᱭᱟᱠᱚ ᱠᱟᱱᱟ, ᱵᱤᱱᱛᱤ ᱟᱠᱚ ᱠᱟᱹᱱᱟᱹᱧ, ᱵᱟᱠᱷᱮᱲ ᱟᱠᱚ ᱠᱟᱹᱱᱟᱹᱧ᱾ ᱛᱚᱵᱮ ᱟᱱᱟ ᱱᱚᱣᱟ ᱜᱟᱹᱞᱤᱢ ᱫᱟᱲᱮ ᱡᱩᱫᱤ ᱟᱵᱚ ᱵᱚᱱ ᱟᱫᱟ, ᱟᱫᱚ ᱦᱟᱱᱛᱮ ᱠᱷᱚᱡ ᱢᱤᱫ ᱫᱷᱟᱣ ᱠᱚ ᱜᱚᱦᱚᱲ ᱵᱚᱱᱟ, ᱱᱟᱛᱮ ᱠᱷᱚᱡ ᱢᱤᱫ ᱫᱷᱟᱣ ᱠᱚ ᱜᱚᱦᱚᱲ ᱵᱚᱱᱟ, ᱪᱟᱵᱟ ᱩᱛᱟᱹᱨ ᱵᱚᱱᱟ ᱵᱚ᱾ ᱚᱱᱟ ᱞᱮᱠᱟᱛᱮ ᱛᱮᱦᱮᱧ ᱟᱵᱚ ᱡᱟᱦᱟᱸ ᱟᱹᱨᱤ ᱵᱚᱱ ᱥᱟᱵ ᱟᱠᱟᱫ ᱫᱚ, ᱚᱱᱟ ᱛᱮᱜᱮ ᱚᱱᱟ ᱠᱚ ᱢᱮᱛᱟᱜ ᱠᱟᱱᱟ ᱵᱚᱸᱜᱟ ᱰᱟᱦᱟᱨ ᱵᱚᱱ ᱞᱟᱹᱭᱫᱟ, ᱚᱱᱟ ᱦᱚᱸ ᱵᱟᱹᱲᱤᱡ ᱠᱟᱛᱷᱟ ᱫᱚ ᱵᱟᱝ ᱠᱟᱱᱟ᱾ ᱟᱨ ᱟᱫᱷᱩᱱᱤᱠ ᱵᱤᱜᱽᱜᱟᱱ ᱨᱮᱱᱟᱜ ᱠᱟᱛᱷᱟ ᱛᱮ ᱱᱚᱣᱟ ᱨᱮ ᱠᱷᱚᱢᱚᱛᱟ ᱦᱮᱱᱟᱜ ᱟᱠᱟᱫᱟ, ᱟᱵᱚ ᱛᱤᱨᱮ ᱛᱟᱦᱮᱱᱟ᱾ ᱛᱮᱦᱮᱧ ᱢᱤᱫᱴᱟᱝ ᱨᱟᱡᱽᱱᱤᱛᱤᱠ ᱫᱚᱞ ᱩᱫᱩᱜ ᱤᱧ ᱯᱮ, ᱟᱵᱚᱣᱟᱜ ᱵᱟᱹᱱᱩᱜ ᱠᱟᱫᱟ, ᱡᱟᱦᱟᱸ ᱛᱟᱦᱮᱸ ᱠᱟᱱᱟ ᱚᱱᱟ ᱫᱚᱵᱚᱱ ᱦᱟᱹᱯᱤᱫ ᱦᱚᱪᱚ ᱠᱟᱫᱟ᱾ ᱟᱹᱰᱤ ᱦᱚᱲ ᱵᱚᱱ ᱠᱚᱨᱟᱣᱟ, ᱟᱹᱰᱤ ᱦᱚᱲ ᱵᱟᱵᱚᱱ ᱠᱚᱨᱟᱣᱟ, ᱵᱩᱜᱤ ᱵᱟᱹᱲᱤᱡ ᱯᱚᱨᱮ ᱨᱮᱱᱟᱜ ᱠᱟᱛᱷᱟ᱾ ᱢᱮᱱᱠᱷᱟᱱ ᱢᱤᱫᱴᱟᱝ ᱨᱟᱡᱽᱱᱤᱛᱤᱠ ᱫᱚᱞ ᱩᱫᱩᱜ ᱤᱧ ᱯᱮ, ᱛᱮᱦᱮᱧ ᱟᱵᱚᱭᱤᱡ ᱦᱚᱲ ᱵᱞᱚᱠ ᱞᱮᱵᱮᱞ ᱨᱮ, ᱯᱚᱧᱪᱟᱭᱮᱛ ᱞᱮᱵᱮᱞ ᱨᱮ ᱰᱤᱥᱤᱡᱚᱱ ᱢᱮᱠᱟᱨ ᱮ ᱦᱩᱭᱩᱜᱼᱟ, ᱢᱩᱪᱟᱹᱫ ᱠᱟᱛᱷᱟᱭ ᱞᱟᱹᱭᱟ ᱡᱮ ᱱᱚᱣᱟ ᱟᱛᱳ ᱨᱮ ᱱᱚᱣᱟ ᱦᱩᱭᱩᱜᱼᱟ᱾ ᱢᱤᱫᱴᱟᱝ ᱡᱩᱫᱤ ᱠᱚ ᱫᱚᱦᱚᱭᱮᱭᱟ, ᱞᱟᱹᱭ, "ᱦᱮᱸ ᱵᱟᱹᱵᱩ, ᱩᱱᱠᱩ ᱦᱚᱸᱠᱚ ᱦᱚᱲᱚᱜ ᱠᱟᱱᱟ᱾" ᱢᱤᱫᱴᱟᱝ ᱩᱫᱩᱜ ᱤᱧ ᱯᱮ᱾ ᱪᱮᱫᱟᱜ ᱵᱟᱠᱚ ᱫᱚᱦᱚ ᱠᱚᱣᱟ? ᱠᱷᱚᱢᱚᱛᱟ ᱫᱚ ᱛᱤᱥ ᱦᱚᱸ ᱵᱟᱭ ᱮᱢᱟᱢᱟ᱾ ᱢᱟᱹᱱᱢᱤ ᱡᱮᱢᱚᱱ ᱜᱚᱡ ᱞᱮᱱᱠᱷᱟᱱ ᱟᱢ ᱡᱤᱣᱤ ᱵᱟᱢ ᱮᱢᱟᱭᱟ, ᱩᱱᱤ ᱦᱚᱸ ᱠᱷᱚᱢᱚᱛᱟ ᱫᱚ ᱛᱤᱥ ᱦᱚᱸ ᱵᱟᱭ ᱮᱢᱟᱢᱟ᱾ ᱪᱮᱫᱟᱜ? ᱢᱤᱫᱴᱟᱝ ᱡᱟᱹᱛ ᱡᱩᱫᱤ ᱵᱟᱧᱪᱟᱣ ᱞᱟᱹᱜᱤᱫ ᱠᱷᱟᱱ ᱩᱱᱤ ᱠᱷᱚᱢᱚᱛᱟ ᱫᱚᱨᱠᱟᱨ ᱛᱟᱭ, ᱟᱨ ᱚᱱᱟ ᱠᱷᱚᱢᱚᱛᱟ ᱵᱟᱝ ᱮᱢ ᱞᱟᱹᱜᱤᱫ ᱛᱮ ᱡᱟᱦᱟᱸ ᱛᱤᱱᱟᱹᱜ ᱯᱷᱩᱱᱫᱤ, ᱯᱷᱤᱠᱤᱨ, ᱵᱚᱱᱛᱤ, ᱵᱟᱠᱷᱮᱲ ᱡᱟ ᱠᱤᱪᱷᱩ ᱢᱮᱱᱟᱜᱼᱟ, ᱛᱟᱭ ᱠᱚᱨᱟᱣᱟ ᱩᱱᱤ᱾ ᱟᱢ ᱚᱱᱟ ᱵᱟᱲᱟᱭ ᱠᱟᱛᱟᱢ ᱦᱩᱭᱩᱜ ᱛᱟᱢᱟ᱾ ᱚᱱᱟᱛᱤᱧ ᱞᱟᱹᱭᱟ, ᱩᱱᱠᱩᱣᱟᱜ ᱠᱟᱛᱷᱟ, ᱟᱵᱚᱨᱮᱱ ᱦᱚᱲᱟᱜ ᱢᱤᱫ ᱵᱟᱨ ᱴᱷᱮᱠ ᱜᱟᱹᱲᱡᱟᱹ ᱯᱚᱱᱰᱤᱛ ᱦᱚᱲᱟᱜ ᱠᱟᱛᱷᱟ, ᱤᱧ ᱞᱮᱠᱟᱱ ᱪᱟᱹᱠᱨᱤ ᱦᱚᱲᱟᱜ, ᱞᱮᱵᱲᱟ ᱦᱚᱲᱟᱜ ᱠᱟᱛᱷᱟ ᱟᱞᱚᱯᱮ ᱯᱟᱹᱛᱭᱟᱹᱣᱟᱜᱼᱟ᱾ ᱤᱧ ᱦᱚᱧ ᱞᱟᱹᱭ ᱠᱟᱱᱟ, ᱤᱧ ᱦᱚᱸ ᱡᱩᱫᱤ ᱫᱟᱨᱟᱭ ᱠᱟᱱ ᱫᱤᱱ ᱨᱤᱧ ᱞᱟᱹᱭᱟ, ᱢᱟᱹᱡᱷᱤ ᱯᱟᱨᱜᱟᱱᱟ ᱥᱤᱥᱴᱮᱢ ᱫᱚ ᱵᱟᱭ ᱵᱩᱜᱤᱭᱟ, ᱢᱤᱛᱟᱹᱧ ᱯᱮ, ᱟᱢ ᱫᱚ ᱢᱟᱹᱱᱢᱤ ᱫᱚ ᱵᱟᱢ ᱛᱟᱦᱮᱸ ᱠᱟᱱᱟ᱾ ᱥᱮᱫᱟᱭᱮᱢ ᱦᱮᱡ ᱞᱮᱱ ᱛᱟᱦᱮᱸᱫ ᱢᱟᱹᱱᱢᱤ ᱟᱛᱮ, ᱛᱮᱦᱮᱧ ᱫᱚ ᱵᱚᱭᱦᱟ ᱟᱢ ᱫᱚᱢ ᱥᱮᱛᱟ ᱟᱠᱟᱱᱟ᱾ ᱥᱮᱛᱟᱭᱮᱱᱟᱢ ᱟᱢ ᱫᱚ᱾ ᱱᱩᱱ ᱢᱟᱨᱟᱝ ᱠᱟᱛᱷᱟᱧ ᱞᱟᱹᱭ ᱦᱚᱴᱚ ᱠᱟᱜ ᱠᱟᱱᱟ᱾ ᱫᱟᱭᱟ ᱠᱟᱛᱮ ᱥᱟᱹᱨᱤ ᱜᱮ ᱡᱩᱫᱤ ᱵᱟᱧᱪᱟᱣ ᱵᱩᱡᱷᱟᱹᱣᱮᱫ ᱵᱚᱱ ᱠᱷᱟᱱ, ᱢᱟᱹᱡᱷᱤ ᱯᱟᱨᱜᱟᱱᱟ ᱢᱚᱦᱚᱞᱟᱜ ᱛᱮᱦᱮᱧ ᱡᱟᱦᱟᱸ ᱠᱟᱹᱢᱤ ᱦᱚᱨᱟ, ᱱᱚᱣᱟ ᱨᱮᱱᱟᱜ ᱡᱟᱦᱟᱸ ᱥᱟᱹᱲᱭᱟᱹᱨ ᱜᱚᱴᱷᱚᱱ ᱠᱟᱴᱷᱟᱢᱳ, ᱠᱷᱚᱢᱚᱛᱟ ᱨᱮᱱᱟᱜ ᱡᱟᱦᱟᱸ ᱟᱫᱷᱟᱨ, ᱚᱱᱟ ᱛᱮᱜᱮ ᱟᱵᱚ ᱵᱚᱱ ᱵᱟᱧᱪᱟᱜᱼᱟ᱾ ᱚᱱᱟ ᱡᱟᱭᱜᱟ ᱨᱮ ᱟᱭᱢᱟ ᱞᱮᱠᱟᱱ ᱠᱟᱛᱷᱟ ᱦᱮᱱᱟᱜ ᱨᱮᱦᱚᱸ, ᱱᱚᱰᱮ ᱟᱹᱰᱤ ᱡᱟᱹᱥᱛᱤ ᱡᱟᱹᱱᱤᱡ ᱥᱚᱢᱚᱭ ᱤᱧ ᱦᱟᱛᱟᱣ ᱮᱫᱟ᱾ ᱯᱷᱤᱯᱛᱷ ᱥᱤᱰᱩᱞ ᱨᱮᱱᱟᱜ ᱢᱤᱫᱴᱟᱝ ᱠᱟᱛᱷᱟ ᱦᱤᱡᱩᱜ ᱠᱟᱱᱟ᱾ ᱢᱟᱹᱡᱷᱤ ᱯᱟᱨᱜᱟᱱᱟ ᱢᱚᱦᱚᱞ ᱛᱮᱦᱮᱧ ᱡᱟᱦᱟᱸᱭ ᱠᱚ ᱞᱟᱹᱭᱫᱟ ᱯᱷᱤᱯᱛᱷ ᱥᱤᱰᱩᱞ ᱨᱮ ᱟᱵᱚᱣᱟᱜ ᱟᱛᱳ ᱠᱚ, ᱮᱞᱟᱠᱟ ᱠᱚ ᱵᱚᱞᱚ ᱦᱚᱪᱚᱣᱟᱱ, ᱟᱨᱚ ᱤᱧ ᱞᱮᱠᱟᱱ ᱴᱷᱮᱱ ᱜᱟᱹᱲᱪᱟᱹ ᱯᱚᱱᱰᱤᱛ ᱨᱮᱱᱟᱜ ᱚᱵᱷᱟᱵ ᱫᱚ ᱵᱟᱹᱱᱩᱜ ᱠᱚᱣᱟ᱾ ᱧᱮᱞ ᱠᱮᱫᱟ ᱢᱮᱭᱟ? ᱮᱱᱟᱝ ᱫᱚᱠᱚ ᱞᱟᱹᱭ ᱛᱟᱦᱮᱸᱫ ᱥᱚᱢᱟᱡᱽ ᱱᱤᱛᱤ, ᱥᱚᱢᱟᱡᱽ ᱱᱤᱛᱤ᱾ ᱱᱤᱛᱚᱜ ᱫᱚᱠᱚ ᱨᱟᱡᱽᱱᱤᱛᱤ ᱥᱮᱫ ᱠᱚ ᱵᱚᱞᱚᱭᱮᱱᱟ᱾ ᱪᱮᱫ ᱞᱮᱠᱟ ᱵᱷᱩᱞ ᱰᱟᱦᱟᱨ ᱫᱚᱠᱚ ᱟᱹᱛᱠᱤᱨ ᱠᱟᱜ ᱠᱚᱣᱟ᱾ ᱜᱟᱱ ᱟᱠᱟᱱᱟ᱾ ᱟᱵᱚ ᱦᱚᱸᱵᱚᱱ ᱞᱟᱹᱭ ᱠᱟᱫᱟ ᱞᱟᱦᱟᱛᱮ, ᱟᱵᱚ ᱫᱚ ᱨᱟᱡᱽᱱᱤᱛᱤ, ᱠᱤᱪᱷᱩ ᱦᱚᱲ ᱫᱚᱵᱚᱱ ᱞᱟᱹᱭ ᱠᱟᱫᱟ ᱨᱟᱡᱽᱱᱤᱛᱤ ᱫᱚ ᱵᱟᱝ, ᱟᱵᱚ ᱫᱚ ᱥᱚᱢᱟᱡᱽ ᱱᱤᱛᱤ᱾ ᱢᱮᱱᱠᱷᱟᱱ ᱵᱟᱹᱵᱩ, ᱢᱤᱫ ᱫᱷᱟᱣ ᱵᱤᱪᱟᱹᱨ ᱠᱟᱛᱮ ᱯᱮ ᱧᱮᱞ ᱟᱠᱟᱫ ᱛᱟᱵᱚᱱᱟ ᱥᱮ ᱵᱟᱰᱟᱭ ᱫᱚᱨᱠᱟᱨ ᱱᱚᱣᱟ ᱠᱚᱫᱚ᱾ ᱡᱟᱦᱟᱸ ᱤᱧ ᱫᱚᱧ ᱵᱟᱲᱟᱭᱟ, ᱤᱱᱟᱹᱜ ᱜᱤᱧ ᱞᱟᱹᱭ ᱫᱟᱲᱮᱭᱟᱜᱼᱟ, ᱤᱱᱟᱹ ᱠᱷᱚᱱ ᱡᱟᱹᱥᱛᱤ ᱫᱚ ᱵᱟᱹᱧ ᱞᱟᱹᱭ ᱠᱮᱭᱟ᱾ ᱢᱤᱫ ᱫᱷᱟᱣ ᱠᱩᱞᱤ ᱠᱚᱯᱮ ᱥᱮ, ᱟᱨ ᱨᱟᱡᱽᱱᱤᱛᱤ ᱫᱚ ᱪᱮᱫ? ᱠᱟᱠᱮ ᱵᱚᱞᱮ? ᱪᱮᱫ ᱫᱚ ᱯᱚᱞᱤᱴᱤᱠᱥ ᱫᱚ ᱪᱮᱫ ᱠᱟᱱᱟ? ᱚᱱᱟ ᱫᱚ ᱪᱮᱫ ᱞᱮᱠᱟᱱᱟ? ᱜᱳᱞᱟ ᱥᱮ ᱪᱮᱯᱴᱟ ᱥᱮ ᱚᱡᱚᱜᱟ ᱠᱚ ᱥᱮ ᱠᱚ ᱪᱤᱠᱟᱹᱭᱟ ᱥᱮ ᱵᱚᱦᱚᱜ ᱠᱚ ᱠᱚᱴᱮᱡ ᱛᱟᱠᱚᱣᱟ? ᱤᱧ ᱫᱚᱠᱚ ᱪᱤᱠᱟᱹᱭᱟ, ᱦᱮᱸ ᱵᱟᱵᱟ? ᱟᱨ ᱢᱚᱡᱟᱨ ᱠᱟᱛᱷᱟ ᱦᱩᱭᱩᱜ ᱠᱟᱱᱟ, ᱟᱢ ᱡᱟᱦᱟᱱᱟᱜ ᱜᱮᱢ ᱠᱚᱨᱟᱣ, ᱚᱱᱟᱜᱮ ᱯᱚᱞᱤᱴᱤᱠᱥ᱾ ᱫᱤᱠᱩ ᱠᱚ ᱞᱟᱹᱭ ᱠᱟᱱᱟ, ᱢᱟᱹᱡᱷᱤ ᱯᱟᱨᱜᱟᱱᱟ ᱠᱚ ᱠᱚᱨᱟᱣ ᱮᱫᱟ, ᱢᱟᱱᱮ ᱛᱮᱦᱮᱧ ᱯᱷᱤᱯᱛᱷ ᱥᱤᱰᱩᱞ ᱨᱮᱱᱟᱜ ᱠᱟᱛᱷᱟ ᱦᱩᱭ ᱞᱟᱦᱟ ᱨᱮᱜᱮ ᱩᱱᱠᱩ ᱠᱚ ᱞᱟᱹᱭ ᱠᱟᱫᱟ, ᱱᱚᱣᱟ ᱫᱚ ᱠᱤᱱᱛᱩ ᱵᱷᱤᱛᱨᱤ ᱵᱷᱤᱛᱨᱤ ᱛᱮᱯᱮ ᱨᱟᱡᱽᱱᱤᱛᱤᱭᱮᱫᱟ᱾ ᱟᱨ ᱤᱧ ᱟᱢᱮᱢ ᱞᱟᱹᱭ ᱫᱟ, ᱦᱮᱸᱭᱟ, ᱯᱟᱪᱮᱫ ᱨᱟᱡᱽᱱᱤᱛᱤ ᱵᱮᱯᱟᱨ ᱦᱮᱱᱟᱜ, ᱡᱩᱫᱤ ᱦᱮᱱᱟᱜ ᱠᱷᱟᱱ ᱞᱟᱹᱭ ᱢᱮᱥᱮ, ᱤᱧ ᱦᱚᱸ ᱟᱫᱚ ᱵᱟᱹᱧ ᱛᱟᱦᱮᱱᱟ᱾ ᱢᱟᱱᱮ ᱵᱩᱡᱽ ᱜᱚᱫ ᱞᱮᱠᱷᱟᱱ ᱫᱚ ᱟᱫᱚ ᱢᱟᱹᱡᱷᱤ ᱯᱟᱨᱜᱟᱱᱟ ᱨᱮᱫᱚ ᱟᱫᱚ ᱵᱟᱢ ᱛᱟᱦᱮᱱᱟ᱾ ᱢᱟᱱᱮ ᱱᱩᱱᱟᱹᱜ ᱪᱟᱞᱟᱠ ᱟᱨ ᱵᱩᱫᱽᱫᱷᱤᱢᱟᱱ ᱦᱚᱲ᱾ ᱢᱮᱱᱠᱷᱟᱱ ᱢᱤᱫᱴᱟᱝ ᱡᱤᱱᱤᱥ ᱵᱟᱰᱟᱭ ᱠᱟᱛᱟ ᱵᱚᱱ ᱯᱮ, ᱛᱮᱦᱮᱧᱟᱜ ᱡᱩᱜᱽ ᱞᱮᱠᱟᱛᱮ, ᱥᱚᱢᱟᱡᱽ ᱵᱤᱜᱽᱜᱟᱱ ᱨᱮᱱᱟᱜ ᱵᱷᱟᱵᱽᱱᱟ ᱞᱮᱠᱟᱛᱮ, ᱡᱟᱦᱟᱸ ᱠᱚ ᱵᱤᱪᱟᱹᱨ ᱫᱟ, ᱡᱟᱦᱟᱸ ᱜᱮᱭᱟᱱ ᱥᱮ ᱟᱹᱠᱤᱞ ᱠᱚ ᱮᱢ ᱫᱟ, ᱱᱚᱣᱟ ᱟᱵᱚ ᱴᱷᱟᱢ ᱴᱷᱟᱢ ᱟᱵᱚ ᱵᱟᱰᱟᱭ ᱦᱩᱭᱩᱜ ᱛᱟᱵᱚᱱᱟ᱾ ᱛᱚᱵᱮ ᱟᱱᱟ ᱢᱤᱫᱴᱟᱝ ᱡᱟᱹᱛ ᱨᱮᱱᱟᱜ ᱠᱟᱹᱢᱤ ᱡᱟᱹᱛᱤ ᱞᱮᱠᱟᱛᱮ ᱪᱤᱠᱟᱹᱛᱮᱢ ᱦᱟᱨᱟ ᱵᱩᱨᱩᱜᱼᱟ, ᱱᱚᱣᱟ ᱦᱟᱨᱟ ᱵᱩᱨᱩ ᱨᱮᱱᱟᱜ ᱠᱟᱹᱢᱤ ᱨᱮ ᱟᱵᱚ ᱱᱤᱠᱷᱩᱛ ᱥᱟᱺᱦᱤᱡ ᱵᱚᱱ ᱠᱟᱹᱢᱤ ᱫᱟᱲᱮᱭᱟᱜᱼᱟ᱾ ᱪᱮᱫ ᱵᱟᱰᱟᱭ ᱦᱩᱭᱩᱜ ᱛᱟᱵᱚᱱᱟ? ᱛᱮᱦᱮᱧ ᱫᱚ ᱟᱵᱚ ᱵᱚᱱ ᱞᱟᱹᱭᱫᱟ, ᱟᱞᱮ ᱫᱚ ᱡᱚᱛᱚ ᱠᱚ ᱨᱟᱹᱯᱩᱫ ᱮᱫ ᱛᱟᱞᱮᱭᱟ ᱠᱚ, ᱵᱟᱠᱚ ᱠᱩᱥᱤᱭᱟᱜ ᱛᱟᱞᱮ ᱠᱟᱱᱟ, ᱱᱤᱥᱲᱟᱹᱣᱮᱫ ᱛᱟᱞᱮᱭᱟ ᱠᱚ, ᱪᱮᱫ ᱦᱚᱸ ᱵᱟᱠᱚ ᱠᱩᱥᱤᱭᱟᱜ᱾ ᱮᱱᱠᱷᱟᱱ